ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱹᱫᱤᱵᱟᱹᱥᱤ ᱡᱩᱢᱤᱫ ᱜᱟᱶᱛᱟ ᱨᱮᱱ ᱠᱟᱹᱢᱤᱭᱟᱹ ᱠᱚ ᱥᱟᱨᱡᱚᱢ ᱰᱟᱹᱨ ᱜᱮ ᱪᱤᱨ ᱞᱮᱠᱟ ᱠᱚ ᱩᱰᱟᱹᱣ ᱠᱮᱫᱟ᱾ ᱫᱩᱨᱜᱟᱯᱩᱨ ᱵᱤᱡᱚᱱ ᱥᱟᱹᱨᱤ ᱫᱷᱚᱨᱚᱢ ᱡᱟᱦᱮᱨ ᱜᱟᱲ ᱨᱮ ᱦᱟᱦᱟᱲᱟ ᱜᱷᱚᱴᱚᱱ ᱜᱷᱚᱴᱟᱣ ᱟᱠᱟᱱᱟ᱾ ᱪᱟᱹᱛ ᱵᱚᱸᱜᱟ ᱥᱟᱹᱨᱫᱤ ᱥᱤᱛᱩᱝ ᱡᱟᱨᱟᱫ ᱡᱟᱨᱟᱫ ᱢᱟᱛᱠᱚᱢ ᱦᱟᱞᱟᱝ ᱠᱟᱛᱮ ᱟᱹᱠᱷᱨᱤᱧ ᱠᱩᱲᱟᱹᱭ ᱴᱷᱤᱠ ᱞᱮᱠᱟ ᱵᱟᱝ ᱠᱚ ᱧᱟᱢᱮᱫ ᱠᱟᱱᱟ᱾ ᱩᱭᱦᱟᱹᱨ ᱫᱚ ᱟᱹᱫᱤᱵᱟᱹᱥᱤ ᱥᱚᱢᱟᱡᱽ ᱥᱟᱶᱛᱮ ᱟᱹᱫᱤᱵᱟᱹᱥᱤ ᱦᱚᱲ ᱠᱚ ᱩᱛᱱᱟᱹᱣ ᱨᱮᱭᱟᱜ ᱠᱟᱛᱷᱟ᱾ ᱥᱟᱱᱟᱢ ᱜᱮᱵᱚᱱ ᱵᱟᱲᱟᱭᱟ, ᱱᱤᱛ ᱚᱠᱛᱚ ᱪᱟᱹᱲᱭᱟᱹ ᱠᱚᱲ ᱥᱮᱱ ᱠᱚᱭᱚᱜ ᱞᱮᱠᱷᱟᱱ ᱧᱮᱞ ᱧᱟᱢᱚᱜᱼᱟ, ᱟᱹᱫᱤᱵᱟᱹᱥᱤ ᱪᱮᱛᱚᱱᱟ ᱛᱤᱱᱟᱹᱜ ᱨᱚᱰᱚᱡ ᱠᱚᱪᱞᱚᱜ ᱪᱟᱞᱟᱜ ᱠᱟᱱ ᱜᱮᱭᱟ᱾ ᱚᱱᱟ ᱨᱚᱰᱚᱡ ᱠᱚᱪᱞᱚᱱ ᱠᱷᱚᱱ ᱥᱟᱦᱟ ᱞᱟᱹᱜᱤᱫ ᱛᱮ ᱪᱤᱠᱟᱹᱛᱮ ᱟᱹᱫᱤᱵᱟᱹᱥᱤ ᱪᱮᱛᱟᱱ ᱱᱟᱦᱟᱪᱟᱨ ᱠᱚᱢᱚᱜᱼᱟ, ᱚᱱᱟ ᱠᱷᱟᱹᱛᱤᱨ ᱜᱮ ᱯᱟᱨᱚᱢᱮᱱ 3 ᱮᱯᱨᱤᱞ 2022 ᱨᱚᱵᱤᱵᱟᱨ ᱟᱹᱫᱤᱵᱟᱹᱥᱤ ᱡᱩᱢᱤᱫ ᱜᱟᱶᱛᱟᱣᱟᱜ ᱠᱩᱨᱩᱢᱩᱴᱩ ᱛᱮ ᱢᱤᱫ ᱟᱹᱫᱤᱵᱟᱹᱥᱤ ᱞᱟᱲᱟᱣᱱᱟ ᱥᱮᱢᱤᱱᱟᱨ ᱠᱚ ᱫᱚᱦᱚ ᱞᱮᱫᱟ᱾ ᱱᱚᱣᱟ ᱫᱚ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱠᱩᱞᱴᱤ ᱵᱞᱚᱠ ᱨᱮᱱᱟᱜ ᱥᱩᱱᱫᱚᱨ ᱪᱚᱠ ᱯᱳᱥᱴ ᱮᱨᱤᱭᱟ ᱨᱮᱱᱟᱜ ᱥᱳᱫᱯᱩᱨ ᱯᱟᱱ ᱫᱚᱠᱟᱱ ᱥᱩᱨ ᱢᱤᱫ ᱥᱮᱢᱤᱱᱟᱨ ᱦᱚᱞ ᱨᱮ᱾ ᱡᱟᱹᱥᱛᱤ ᱠᱟᱭᱛᱮ ᱵᱚᱱ ᱧᱮᱞ ᱧᱟᱢ ᱠᱟᱹᱢᱤ ᱦᱚᱨᱟ ᱮᱛᱚᱦᱚᱵ ᱢᱟᱲᱟᱝ ᱨᱮ ᱯᱚᱛᱟᱠᱟ ᱥᱮ ᱪᱤᱨ ᱵᱚᱱ ᱩᱰᱷᱟᱹᱣᱟ, ᱢᱮᱱᱠᱷᱟᱱ ᱟᱹᱫᱤᱵᱟᱹᱥᱤ ᱡᱩᱢᱤᱫ ᱜᱟᱶᱛᱟ ᱨᱮᱱ ᱠᱟᱹᱢᱤᱭᱟᱹ ᱠᱚ ᱥᱟᱨᱡᱚᱢ ᱰᱟᱹᱨ ᱜᱮ ᱪᱤᱨ ᱞᱮᱠᱟ ᱠᱚ ᱩᱰᱷᱟᱹᱣ ᱠᱮᱫᱟ᱾ ᱚᱱᱟ ᱛᱟᱭᱚᱢ ᱮᱱᱮᱡ ᱥᱮᱨᱮᱧ ᱛᱟᱞᱟᱛᱮ ᱥᱮᱢᱤᱱᱟᱨ ᱠᱚ ᱮᱛᱚᱦᱚᱵ ᱠᱮᱫᱟ᱾ ᱚᱸᱰᱮ ᱨᱮᱱ ᱜᱮ ᱢᱤᱫ ᱠᱟᱹᱢᱤᱭᱟᱹ ᱢᱟᱱᱚᱛᱟᱱ ᱮᱢ ᱮᱢ ᱦᱟᱸᱥᱫᱟ ᱜᱚᱢᱠᱮ ᱪᱮᱫ ᱠᱚᱭ ᱞᱟᱹᱭ ᱠᱮᱫᱟ, ᱚᱱᱟ ᱜᱮᱵᱚᱱ ᱟᱸᱡᱚᱢ ᱞᱮᱜᱮ᱾ ᱯᱚᱥᱪᱤᱢ ᱵᱚᱨᱫᱷᱚᱢᱟᱱ ᱠᱩᱞᱴᱤ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱᱟᱜ ᱨᱤᱯᱳᱨᱴ᱾ ᱥᱟᱱᱛᱟᱲ ᱛᱮ ᱨᱚᱲ, ᱠᱤᱱᱛᱩ ᱱᱚᱣᱟ ᱵᱳᱭ ᱥᱟᱠᱟᱢ ᱨᱮ ᱡᱟᱦᱟᱸ ᱠᱚ ᱚᱞ ᱛᱟᱦᱮᱱᱟ, ᱚᱱᱟ ᱠᱚ ᱩᱱᱠᱩ ᱴᱷᱮᱱ ᱫᱚ ᱢᱤᱫᱴᱮᱡ ᱴᱨᱟᱱᱥᱞᱮᱴ ᱞᱮᱠᱟ ᱦᱩᱭᱩᱜ ᱠᱟᱱᱟ᱾ ᱡᱟᱦᱟᱸ ᱫᱚ ᱪᱮᱫ, ᱡᱩᱫᱤ ᱡᱟᱦᱟᱱᱟᱜ ᱚᱝᱠᱚ ᱵᱟ ᱵᱤᱜᱽᱜᱟᱱ ᱡᱟᱦᱟᱸᱢ ᱵᱩᱡᱷᱟᱹᱣᱮᱭᱟ, ᱚᱱᱟ ᱫᱚ ᱥᱟᱱᱛᱟᱲ ᱛᱮᱫᱚ ᱚᱞ ᱫᱚ ᱵᱟᱝ ᱛᱟᱦᱮᱱᱟ, ᱚᱱᱟ ᱫᱚ ᱠᱤᱱᱛᱩ ᱵᱟᱝᱞᱟ ᱵᱷᱟᱥᱟ ᱛᱮ ᱚᱞ ᱛᱟᱦᱮᱱᱟ᱾ ᱠᱤᱱᱛᱩ ᱩᱱᱠᱩ ᱜᱤᱫᱽᱨᱟᱹ ᱫᱚ ᱚᱲᱟᱜ ᱨᱮ ᱥᱟᱱᱛᱟᱲ ᱛᱮᱠᱚ ᱨᱚᱲ ᱮᱫᱟ, ᱵᱟᱝ, ᱚᱱᱟ ᱫᱚ ᱩᱱᱠᱩ ᱴᱷᱮᱱ ᱢᱤᱫᱴᱮᱱ ᱟᱹᱰᱤ ᱡᱚᱴᱤᱞ ᱵᱤᱥᱚᱭ ᱦᱩᱭᱩᱜ ᱠᱟᱱᱟ᱾ ᱡᱟᱦᱟᱸᱛᱮ ᱟᱵᱚ ᱦᱚᱸ, ᱢᱟᱱᱮ, ᱟᱞᱮ ᱦᱚᱸ ᱡᱟᱦᱟᱸ ᱞᱮ ᱯᱟᱲᱦᱟᱣ ᱠᱚᱣᱟ ᱥᱠᱩᱞ ᱠᱚᱨᱮ, ᱟᱞᱮ ᱦᱚᱸ ᱟᱹᱰᱤ ᱚᱥᱩᱵᱤᱫᱷᱟ ᱨᱮᱞᱮ ᱯᱟᱲᱟᱜ ᱠᱟᱱᱟ᱾ ᱡᱟᱛᱮ ᱚᱞᱪᱤᱠᱤ ᱵᱷᱟᱥᱟᱛᱮ ᱟᱨᱚ ᱵᱮᱥᱤ ᱯᱟᱲᱦᱟᱜ ᱯᱚᱲᱟᱥᱩᱱᱟ ᱨᱮᱱᱟᱜ ᱵᱮᱵᱚᱥᱛᱷᱟ ᱦᱩᱭᱩᱜ ᱢᱟ, ᱱᱚᱣᱟ ᱠᱚ ᱟᱵᱚ ᱡᱚᱛᱚ ᱦᱚᱲ ᱟᱹᱰᱤ ᱜᱟᱹᱦᱤᱨ ᱵᱷᱟᱵᱛᱮ ᱪᱤᱱᱛᱟᱹ ᱵᱷᱟᱵᱽᱱᱟ ᱫᱚᱨᱠᱟᱨ ᱢᱮᱱᱟᱜᱼᱟ᱾ ᱟᱨ ᱱᱚᱣᱟ ᱠᱚ ᱱᱤᱭᱮ ᱡᱩᱫᱤ ᱡᱟᱦᱟᱸ ᱵᱨᱤᱦᱚᱛᱛᱚᱨ ᱡᱩᱫᱤ ᱟᱱᱫᱳᱞᱚᱱ ᱨᱮᱱᱟᱜ ᱫᱚᱨᱠᱟᱨ ᱢᱮᱱᱟᱜᱼᱟ, ᱚᱱᱟ ᱠᱚᱦᱚᱸ ᱵᱚᱱ ᱠᱚᱨᱟᱣ ᱢᱟ᱾ ᱟᱨ ᱱᱚᱰᱮ ᱵᱚᱱ ᱧᱟᱢ ᱠᱟᱫᱮᱭᱟ ᱢᱟᱱᱚᱛᱟᱱ ᱮᱢ ᱮᱢ ᱦᱟᱸᱥᱫᱟ ᱜᱚᱢᱠᱮ, ᱱᱩᱭ ᱠᱟᱹᱴᱤᱡ ᱵᱚᱱ ᱠᱩᱞᱤᱭᱮᱭᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱱᱩᱱ ᱢᱟᱨᱟᱝ ᱪᱮᱫ ᱟᱱᱟᱴ ᱥᱤᱨᱡᱟᱹᱣ ᱮᱱᱛᱮ ᱛᱮᱦᱮᱧ ᱟᱹᱫᱤᱵᱟᱹᱥᱤ ᱡᱩᱢᱤᱫ ᱜᱟᱶᱛᱟ ᱢᱤᱫ ᱥᱮᱢᱤᱱᱟᱨ ᱮ ᱫᱚᱦᱚ ᱠᱮᱫᱟ? ᱟᱞᱮ ᱱᱚᱣᱟ ᱟᱹᱫᱤᱵᱟᱹᱥᱤ ᱡᱩᱢᱤᱫ ᱜᱟᱶᱛᱟ ᱠᱷᱩᱱᱴᱤ ᱵᱞᱚᱠ ᱱᱚᱣᱟ ᱞᱮ ᱩᱭᱦᱟᱹᱨ ᱠᱮᱫᱟ ᱡᱮ ᱟᱞᱮ ᱪᱮᱛᱟᱱ ᱨᱮ ᱱᱚᱣᱟ ᱠᱷᱩᱱᱴᱤ ᱚᱧᱪᱚᱞ ᱨᱮ ᱟᱹᱰᱤ ᱠᱤᱪᱷᱩ ᱟᱱᱟᱴ ᱥᱨᱤᱥᱴᱤ ᱠᱟᱱᱟ, ᱟᱹᱰᱤ ᱨᱚᱠᱚᱢ ᱱᱟᱦᱟᱪᱟᱨ ᱪᱟᱞᱟᱜ ᱠᱟᱱᱟ᱾ ᱟᱨ ᱡᱟᱦᱟᱸ ᱠᱚ ᱪᱟᱞᱟᱜ ᱠᱟᱱᱟ, ᱚᱱᱟ ᱯᱨᱚᱥᱟᱥᱚᱱ ᱡᱚᱛᱷᱟᱡᱚᱛᱷᱚ ᱵᱮᱵᱚᱥᱛᱷᱟ ᱵᱟᱝ ᱠᱚ ᱦᱟᱛᱟᱣᱮᱫ ᱛᱮ ᱟᱞᱮ ᱱᱚᱰᱮ ᱢᱤᱫᱴᱮᱱ ᱫᱩᱯᱲᱩᱵ ᱞᱮ ᱫᱚᱦᱚ ᱞᱮᱫᱟ, ᱥᱮᱢᱤᱱᱟᱨ ᱞᱮ ᱫᱚᱦᱚ ᱞᱮᱫᱟ, ᱡᱟᱦᱟᱸ ᱨᱮ ᱟᱞᱮ ᱞᱮ ᱟᱞᱳᱪᱚᱱᱟ ᱠᱮᱫᱟ ᱢᱟᱱᱮ ᱯᱷᱟᱨᱫᱟᱨ ᱪᱮᱫ ᱠᱚ ᱮᱠᱥᱮᱱ ᱦᱩᱭᱩᱜᱼᱟ, ᱪᱮᱫ ᱞᱮᱠᱟᱛᱮ ᱱᱚᱣᱟ ᱠᱷᱚᱱ ᱵᱚᱱ ᱛᱚᱨᱟᱜᱼᱟ, ᱡᱟᱛᱮ ᱟᱵᱚᱣᱟᱜ ᱵᱷᱚᱵᱤᱥᱥᱚᱛ ᱨᱮ ᱟᱵᱚᱨᱮᱱ ᱜᱤᱫᱟᱹᱨ ᱯᱤᱫᱟᱹᱨ ᱵᱟ ᱟᱵᱚᱣᱟᱜ ᱡᱟᱦᱟᱱᱟᱜ ᱟᱱᱟᱴ ᱡᱮᱱᱚ ᱟᱞᱚ ᱥᱨᱤᱥᱴᱤ ᱦᱩᱭᱩᱜ ᱢᱟ᱾ ᱱᱚᱝᱠᱟᱱᱟᱜ ᱱᱚᱣᱟ ᱞᱟᱦᱟᱨᱮ ᱟᱨᱚ ᱵᱚᱱ ᱧᱮᱞ ᱠᱟᱫᱟ, ᱱᱚᱰᱮ ᱨᱮ ᱵᱟᱨᱭᱟ ᱵᱟᱨᱭᱟ ᱢᱟᱨᱰᱟᱨ ᱦᱩᱭ ᱠᱟᱱᱟ᱾ ᱱᱚᱣᱟ ᱢᱟᱨᱰᱟᱨ ᱨᱮ ᱢᱤᱫᱴᱮᱱ ᱫᱚ ᱢᱚᱴᱟᱢᱩᱴᱤ ᱵᱷᱟᱵᱽᱛᱮ ᱯᱷᱚᱭᱥᱟᱞᱟ ᱦᱩᱭ ᱠᱟᱱᱟ, ᱟᱨ ᱢᱤᱫᱴᱮᱱ ᱫᱚ ᱛᱤᱦᱤᱧ ᱫᱷᱟᱹᱵᱤᱡ ᱦᱩᱫᱤᱥ ᱵᱟᱝ ᱧᱟᱢ ᱦᱩᱭ ᱠᱟᱱᱟ᱾ ᱦᱤᱡᱩᱜ ᱠᱟᱱᱟ ᱠᱚ, ᱪᱟᱞᱟᱜ ᱠᱟᱱᱟ ᱠᱚ, ᱤᱱᱠᱩᱭᱟᱨᱤ ᱫᱟᱠᱚ, ᱢᱮᱱᱫᱟ ᱪᱚᱞᱪᱷᱮ, ᱦᱚᱵᱮ, ᱦᱚᱪᱪᱷᱮ, ᱮᱭ ᱡᱟᱛᱤᱭᱚ ᱢᱤᱫᱴᱮᱱ ᱤᱭᱟᱹ ᱠᱚ ᱮᱢ ᱠᱟᱫᱟ᱾ ᱢᱮᱱᱠᱷᱟᱱ ᱟᱞᱮ ᱞᱮ ᱪᱟᱞᱟᱣ ᱞᱮᱱᱟ, ᱟᱭᱥᱤ ᱴᱷᱮᱱ ᱞᱮ ᱪᱟᱞᱟᱣ ᱞᱮᱱᱟ, ᱩᱱᱤ ᱴᱷᱮᱱ ᱞᱮ ᱜᱟᱞᱢᱟᱨᱟᱣ ᱮᱫᱟ, ᱥᱟᱠᱥᱩᱲᱤ ᱟᱭᱥᱤ, ᱛᱟᱨᱯᱚᱨᱮ ᱠᱷᱩᱢᱴᱤ ᱟᱭᱥᱤ ᱥᱟᱶ ᱞᱮ ᱜᱟᱞᱢᱟᱨᱟᱣ ᱠᱟᱫᱟ᱾ ᱩᱱᱠᱩ ᱠᱚ ᱢᱮᱱ ᱠᱟᱫᱟ ᱡᱮ ᱟᱨ ᱠᱷᱩᱵ ᱛᱟᱲᱟᱛᱟᱲᱤ ᱜᱮ ᱱᱚᱣᱟ ᱫᱚᱞᱮ ᱢᱤᱫᱴᱮᱱ ᱞᱮ ᱯᱷᱚᱭᱥᱟᱞᱟ ᱟᱯᱮᱭᱟ᱾ ᱟᱫᱚ ᱟᱞᱮ ᱩᱱ ᱥᱚᱢᱚᱭ ᱞᱮ ᱢᱮᱱ ᱠᱟᱫᱟ, ᱡᱩᱫᱤ ᱯᱷᱚᱭᱥᱟᱞᱟ ᱡᱩᱫᱤ ᱵᱟᱝ ᱦᱩᱭᱩᱜ ᱠᱟᱱᱟ, ᱵᱟ ᱛᱤᱦᱤᱧ ᱫᱷᱟᱹᱵᱤᱡ ᱢᱚᱱᱮ ᱠᱚᱨᱚ 2-1.5 ᱢᱟᱥ ᱜᱟᱱ ᱦᱩᱭᱱᱟ, ᱱᱤᱛᱚᱜ ᱫᱷᱟᱹᱵᱤᱡ ᱪᱮᱫ ᱦᱚᱸ ᱠᱳᱱᱳ ᱵᱟᱝ ᱯᱷᱚᱭᱥᱟᱞᱟ ᱠᱟᱱᱟ᱾ ᱥᱩᱛᱚᱨᱟᱝ ᱟᱞᱮ ᱠᱷᱚᱡᱚᱜ ᱠᱟᱱᱟᱞᱮ ᱡᱮ ᱱᱚᱣᱟ ᱫᱚ ᱥᱤᱟᱭᱰᱤ ᱠᱤᱝᱵᱟ ᱥᱤᱵᱤᱟᱭ ᱦᱮᱱᱰ ᱳᱵᱷᱟᱨ ᱯᱮ ᱱᱚᱣᱟ ᱠᱮᱥ ᱫᱚ, ᱛᱟᱨᱯᱚᱨᱮ ᱦᱚᱭᱛᱚ ᱱᱚᱣᱟ ᱨᱮᱱᱟᱜ ᱯᱷᱚᱭᱥᱟᱞᱟ ᱦᱩᱭ ᱫᱟᱲᱮᱭᱟᱜᱼᱟ ᱛᱟᱲᱟᱛᱟᱲᱤ᱾ ᱟᱞᱮ ᱫᱚ ᱡᱚᱛᱚ ᱫᱩᱨ ᱥᱚᱢᱵᱷᱚᱵ, ᱡᱚᱛᱚ ᱛᱟᱲᱟᱛᱟᱲᱤ ᱥᱚᱢᱵᱷᱚᱵ ᱱᱚᱣᱟ ᱡᱮᱱᱚ ᱟᱞᱮ ᱱᱮᱡᱽᱡᱷᱚ ᱵᱤᱪᱟᱨ ᱞᱮ ᱧᱟᱢ ᱢᱟ᱾ ᱟᱫᱚ ᱩᱱ ᱥᱚᱢᱚᱭ ᱠᱷᱩᱱᱴᱤ ᱨᱮᱱ ᱟᱭᱥᱤ ᱟᱨ ᱱᱚᱰᱮᱱᱤᱡ ᱟᱵᱚ ᱥᱟᱠᱛᱩᱲᱤ ᱨᱮᱱ ᱟᱭᱥᱤ ᱢᱮᱱ ᱠᱮᱫᱟ, "ᱦᱩᱲ ᱛᱮ ᱯᱟᱨᱚᱢ ᱞᱮᱱ ᱜᱮ, ᱛᱟᱨᱯᱚᱨᱮ ᱢᱤᱫ ᱫᱤᱱ ᱦᱤᱡᱩᱜ ᱛᱟᱵᱚᱱ ᱯᱮ, ᱛᱟᱨᱯᱚᱨᱮ ᱜᱟᱞᱢᱟᱨᱟᱣ ᱠᱟᱛᱮ ᱟᱯᱮ ᱥᱟᱶ ᱜᱟᱞᱢᱟᱨᱟᱣ ᱟᱹᱧ, ᱛᱟᱨᱯᱚᱨᱮ ᱰᱤᱥᱤᱥᱮᱱ ᱡᱟ ᱦᱟᱛᱟᱣ ᱯᱮ ᱦᱟᱛᱟᱣ ᱯᱮ᱾" ᱟᱫᱚ ᱟᱞᱮ ᱫᱚ ᱱᱚᱰᱮ ᱫᱚ ᱱᱤᱛᱚᱜ ᱫᱚ ᱜᱟᱞᱢᱟᱨᱟᱣ ᱜᱚᱴᱟ ᱠᱮᱫᱟ ᱡᱮ ᱱᱩᱠᱩ ᱡᱩᱫᱤ ᱱᱚᱝᱠᱟ ᱠᱳᱱᱳ ᱤᱭᱟᱹ ᱵᱟᱝ, ᱯᱷᱚᱭᱥᱟᱞᱟ ᱵᱟᱝ ᱠᱚ ᱦᱟᱛᱟᱣ ᱫᱟᱲᱮᱭᱟᱜᱼᱟ, ᱮᱸᱰᱮᱠᱷᱟᱱ ᱫᱚ ᱟᱵᱟᱨ ᱯᱟᱹᱦᱤᱞ ᱡᱮᱢᱚᱱ ᱞᱮ ᱯᱚᱛᱷ ᱚᱵᱚᱨᱳᱫᱷ ᱞᱮᱫᱟᱞᱮ ᱮᱵᱚᱝ ᱵᱤᱨᱟᱴ ᱟᱠᱟᱨ ᱛᱮ ᱢᱤᱫᱴᱮᱱ ᱟᱱᱫᱳᱞᱚᱱ ᱞᱮ ᱥᱨᱤᱥᱴᱤ ᱞᱮᱫᱟ, ᱚᱱᱠᱟ ᱟᱱᱫᱳᱞᱚᱱ᱾ ᱟᱪᱪᱷᱟ ᱜᱚᱢᱠᱮ, ᱱᱚᱜᱼᱚᱭ ᱡᱮ ᱱᱚᱰᱮ ᱧᱮᱞ ᱦᱩᱭᱱᱟ, ᱡᱟᱦᱟᱸ ᱪᱤᱨ ᱵᱚᱱ ᱩᱰᱟᱹᱣ ᱠᱮᱫᱟ, ᱫᱟᱨᱮ ᱟᱠᱟᱨ ᱛᱮ, ᱫᱟᱨᱮ ᱰᱟᱹᱨ ᱟᱠᱟᱨ ᱛᱮ, ᱱᱚᱣᱟ ᱪᱤᱱᱛᱟᱹ ᱵᱷᱟᱵᱽᱱᱟ ᱫᱚ ᱪᱮᱫ ᱪᱮᱠᱟ ᱛᱮᱵᱚᱱ ᱟᱹᱜᱩ ᱠᱮᱫᱟ ᱟᱨ ᱪᱮᱫ ᱠᱷᱟᱹᱛᱤᱨ? ᱪᱤᱱᱛᱟᱹ ᱵᱷᱟᱵᱽᱱᱟ ᱫᱚ ᱱᱚᱣᱟ ᱜᱮ ᱡᱮ ᱟᱵᱚ ᱵᱚᱱ ᱧᱮᱞ ᱠᱟᱫᱟ ᱡᱮ ᱩᱱ ᱥᱚᱢᱚᱭ ᱥᱮᱫᱟᱭ ᱡᱚᱠᱷᱚᱱ ᱥᱤᱫᱩ ᱠᱟᱹᱱᱦᱩ ᱦᱩᱞ ᱞᱟᱹᱜᱤᱫ ᱠᱤᱱ ᱦᱚᱦᱚ ᱞᱮᱫᱟ, ᱩᱱ ᱫᱚ ᱱᱚᱣᱟ ᱥᱟᱨᱡᱚᱢ ᱰᱷᱟᱹᱣᱨᱟᱹ ᱮᱢ ᱠᱟᱛᱮᱫ ᱜᱮ ᱯᱟᱲᱟ ᱫᱤᱥᱚᱢ ᱫᱤᱥᱚᱢ ᱱᱚᱣᱟ ᱰᱷᱟᱹᱣᱨᱟᱹ, ᱱᱚᱣᱟ ᱥᱟᱞ ᱰᱷᱟᱹᱣᱨᱟᱹ ᱮᱢ ᱠᱟᱛᱮᱫ ᱜᱮ ᱦᱚᱲ ᱠᱤᱱ ᱡᱟᱣᱨᱟ ᱞᱮᱫ ᱠᱚᱣᱟ᱾ ᱚᱱᱟ ᱦᱚᱛᱮᱡ ᱛᱮ ᱱᱚᱣᱟ ᱨᱮᱱᱟᱜ ᱫᱚ ᱚᱱᱟ ᱜᱮ ᱫᱤᱥᱟᱹ ᱠᱟᱛᱮᱫ ᱜᱮ ᱱᱚᱣᱟ ᱥᱟᱨᱡᱚᱢ ᱰᱷᱟᱹᱣᱨᱟᱹᱜ ᱨᱮ ᱤᱭᱟᱹ ᱞᱮ, ᱪᱤᱱᱦᱟᱹ ᱞᱮ ᱫᱚᱦᱚ ᱠᱟᱫᱟ ᱟᱨᱠᱤ᱾ ᱟᱪᱪᱷᱟ, ᱱᱚᱣᱟ ᱥᱮᱢᱤᱱᱟᱨ ᱨᱮ ᱢᱟᱱᱚᱛᱟᱱ ᱜᱚᱢᱠᱮ ᱠᱚ ᱚᱠᱚᱭ ᱠᱚᱠᱚ ᱥᱮᱴᱮᱨ ᱞᱮᱱ ᱛᱟᱵᱚᱱᱟ? ᱱᱚᱣᱟ ᱠᱚᱨᱮ ᱫᱚᱠᱚ ᱛᱟᱦᱮᱸ ᱞᱮᱱ ᱛᱟᱞᱮᱭᱟ ᱟᱹᱰᱤ ᱩᱛᱟᱹᱨ ᱢᱟᱪᱮᱫ ᱠᱚ ᱛᱟᱦᱮᱸ ᱞᱮᱱᱟ᱾ ᱡᱚᱛᱚ ᱦᱚᱲᱟᱜ ᱧᱩᱛᱩᱢ ᱫᱚ ᱵᱟᱲᱟᱭ ᱫᱚ ᱵᱟᱹᱱᱩᱜᱼᱟ, ᱢᱮᱱᱠᱷᱟᱱ ᱫᱚ ᱥᱩᱨ ᱥᱩᱯᱩᱨ ᱨᱮᱱ ᱡᱟᱦᱟᱸᱭ ᱠᱚ ᱢᱮᱱᱟᱭ ᱛᱟᱵᱚᱱᱟ ᱱᱚᱰᱮ ᱵᱟᱱᱮᱥᱚᱨ ᱢᱩᱨᱢᱩ, ᱩᱱᱤᱜᱮ ᱵᱮᱥᱤ ᱠᱟᱭᱛᱮ ᱚᱨᱜᱟᱱᱟᱭᱤᱡᱽ ᱮᱫᱟ, ᱩᱱᱤᱜᱮ ᱱᱮᱣᱛᱟ ᱞᱮᱫ ᱠᱚᱣᱟ ᱥᱟᱱᱟᱢ ᱠᱚ᱾ ᱟᱨ ᱟᱞᱮ ᱱᱚᱣᱟ ᱟᱹᱫᱤᱵᱟᱹᱥᱤ ᱡᱩᱢᱤᱫ ᱜᱟᱶᱛᱟ ᱨᱮᱱ ᱠᱚᱲᱟ ᱠᱚ ᱟᱞᱮ ᱥᱟᱱᱟᱢ ᱠᱚ ᱞᱮ ᱛᱟᱦᱮᱸ ᱞᱮᱱᱟ᱾ ᱟᱨ ᱛᱟᱪᱷᱟᱲᱟ ᱩᱱᱠᱩ ᱵᱟᱫ ᱫᱤᱭᱮ ᱟᱨᱚ ᱠᱤᱪᱷᱩ ᱠᱤᱪᱷᱩ ᱜᱚᱢᱠᱮ ᱠᱚ ᱦᱮᱡ ᱞᱮᱱᱟ, ᱡᱮᱢᱚᱱ ᱞᱳᱠᱮᱱᱫᱨᱚ ᱵᱟᱹᱵᱩᱭ ᱦᱮᱡ ᱞᱮᱱᱟ, ᱛᱟᱨᱯᱚᱨᱮ ᱦᱟᱱᱛᱮ ᱠᱷᱚᱱ ᱦᱮᱡ ᱞᱮᱱᱟᱭ ᱫᱤᱜᱚᱢᱵᱚᱨ ᱴᱩᱰᱩ, ᱛᱟᱨᱯᱚᱨᱮ ᱩᱱᱤ ᱨᱮᱱ ᱚᱲᱟᱜ ᱜᱚᱢᱠᱮ ᱤᱛᱛᱟᱫᱤ᱾ ᱟᱫᱚ ᱟᱹᱰᱤ ᱦᱚᱲ ᱠᱚ ᱦᱮᱡ ᱞᱮᱱᱟ, ᱚᱱᱛᱚᱛᱚ ᱠᱚᱢ ᱥᱮ ᱠᱚᱢ 10-15 ᱡᱚᱱ ᱠᱚ ᱦᱮᱡ ᱞᱮᱱᱟ ᱜᱚᱢᱠᱮ, ᱢᱟᱱᱚᱛᱟᱱ ᱠᱚ, ᱡᱟᱦᱟᱸᱭ ᱠᱚ ᱟᱹᱰᱤ ᱫᱟᱢᱟᱱ ᱠᱟᱛᱷᱟ ᱠᱚ ᱞᱟᱹᱭ ᱠᱮᱫᱟ ᱡᱮ ᱟᱵᱚᱣᱟᱜ ᱪᱮᱫ ᱪᱮᱫ ᱦᱚᱛᱮᱡ ᱛᱮ ᱵᱟᱵᱚᱱ ᱞᱟᱦᱟ ᱫᱟᱲᱮᱭᱟᱜ ᱠᱟᱱᱟ, ᱟᱵᱚᱣᱟᱜ ᱥᱚᱢᱟᱡᱽ ᱪᱮᱫᱟᱜ ᱛᱟᱭᱚᱢ ᱨᱮ ᱢᱮᱱᱟᱜ ᱜᱮᱭᱟ ᱱᱤᱛᱚᱜ ᱦᱚᱸ᱾ ᱚᱱᱟ ᱠᱚ ᱠᱟᱛᱷᱟ ᱠᱚ ᱞᱟᱹᱭ ᱟᱸᱡᱚᱢ ᱠᱮᱫᱟ᱾ ᱡᱮᱢᱚᱱ ᱢᱚᱱᱮ ᱠᱟᱜ ᱢᱮ ᱛᱮᱦᱮᱧ ᱫᱷᱟᱹᱵᱤᱡ ᱚᱞᱚᱜ ᱯᱟᱲᱦᱟᱜ ᱪᱮᱫᱟᱜ ᱵᱟᱝ ᱞᱟᱛᱟᱨ ᱨᱮ ᱢᱮᱱᱟᱜ ᱵᱚᱱᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱪᱮᱫ ᱞᱮᱠᱟ ᱟᱵᱚᱣᱟᱜ ᱯᱚᱨᱤᱵᱮᱥ ᱵᱟᱹᱱᱩᱜᱼᱟ ᱥᱮᱨᱚᱠᱚᱢ, ᱵᱟ ᱟᱵᱚ ᱯᱟᱹᱦᱤᱞ ᱫᱚ ᱡᱮᱢᱚᱱ ᱦᱳᱥᱴᱮᱞ ᱥᱤᱥᱴᱮᱢ ᱛᱟᱦᱮᱸ ᱞᱮᱱᱟ, ᱨᱮᱥᱤᱰᱮᱱᱥᱤᱭᱟᱞ ᱛᱟᱦᱮᱸ ᱞᱮᱱᱟ, ᱨᱮᱥᱤᱰᱮᱱᱥ ᱥᱠᱩᱞ ᱛᱟᱦᱮᱸ ᱞᱮᱱᱟ, ᱚᱸᱰᱮ ᱜᱮ ᱛᱟᱦᱮᱸ ᱠᱟᱛᱮ ᱯᱟᱲᱦᱟᱜ ᱢᱮ, ᱡᱚᱢ ᱢᱮ ᱟᱨ ᱯᱟᱲᱦᱟᱜ ᱢᱮ᱾ ᱡᱟᱨ ᱯᱷᱚᱞᱮ ᱟᱹᱰᱤ ᱟᱹᱰᱤ ᱦᱚᱲ ᱠᱚ ᱯᱟᱲᱦᱟᱜ ᱠᱚ ᱥᱮᱬᱟ ᱫᱟᱲᱮ ᱠᱟᱫᱟ᱾ ᱱᱤᱛᱚᱜ ᱫᱚ ᱚᱱᱠᱟᱱ ᱤᱭᱟᱹ ᱫᱚ ᱵᱟᱹᱱᱩᱜᱼᱟ᱾ ᱠᱚᱛᱚᱠ ᱜᱩᱞᱟ ᱮᱠᱞᱚᱵᱽᱵᱚ ᱥᱠᱩᱞ ᱢᱮᱱᱟᱜᱼᱟ ᱵᱳᱫᱷᱚᱭ ᱥᱟᱛᱴᱤ᱾ ᱟᱫᱚ ᱱᱚᱝᱠᱟ ᱢᱤᱫ ᱫᱷᱟᱣ ᱞᱮ ᱪᱟᱞᱟᱣ ᱞᱮᱱᱟ ᱠᱤᱪᱷᱩ ᱫᱤᱱ ᱞᱟᱦᱟ ᱤᱭᱟᱹ ᱴᱷᱮᱱ, ᱟᱞᱮ ᱨᱮᱱ ᱢᱚᱞᱚᱭ ᱜᱷᱚᱴᱚᱠ ᱥᱟᱦᱮᱵᱽ ᱴᱷᱮᱱ᱾ ᱟᱫᱚ ᱩᱱᱤ ᱢᱮᱛᱟ ᱞᱮᱫᱟ ᱡᱮ ᱮᱠᱞᱚᱵᱽᱵᱚ ᱡᱩᱫᱤ ᱥᱠᱩᱞᱮᱢ ᱠᱚᱨᱟᱣᱟ ᱮᱸᱰᱮᱠᱷᱟᱡ ᱫᱚ ᱟᱹᱰᱤ ᱱᱟᱯᱟᱭᱚᱜᱼᱟ, ᱚᱱᱛᱚᱛᱚ ᱠᱩᱞᱴᱤ ᱨᱮ ᱢᱤᱫᱴᱮᱱ᱾ ᱟᱫᱚ ᱩᱱᱤ ᱢᱮᱱ ᱠᱮᱫᱟ ᱴᱷᱤᱠ ᱟᱪᱷᱮ ᱧᱮᱞᱟ, ᱚᱱᱟ ᱫᱚ ᱚᱱᱟ ᱵᱷᱳᱨ ᱛᱮ ᱯᱟᱨᱚᱢ ᱞᱮᱱ ᱜᱮ᱾ ᱟᱪᱪᱷᱟ, ᱟᱪᱪᱷᱟ ᱜᱚᱢᱠᱮ, ᱱᱚᱜᱼᱚᱭ ᱡᱮ ᱟᱯᱮ ᱟᱹᱫᱤᱵᱟᱹᱥᱤ ᱡᱩᱢᱤᱫ ᱜᱟᱶᱛᱟ, ᱱᱚᱣᱟ ᱜᱟᱶᱛᱟ ᱯᱟᱦᱴᱟ ᱠᱷᱚᱱ ᱫᱤᱥᱩᱣᱟᱹ ᱠᱚ ᱪᱮᱫ ᱦᱩᱫᱤᱥᱮᱢ ᱮᱢᱟ ᱠᱚᱣᱟ? ᱱᱚᱣᱟᱧ ᱢᱮᱛᱟᱭᱟ ᱡᱮ ᱟᱵᱚᱣᱟᱜ ᱫᱚ ᱠᱟᱱᱟ ᱡᱩᱢᱤᱫ ᱜᱮ ᱫᱟᱲᱮ, ᱟᱨ ᱚᱞᱚᱜ ᱯᱟᱲᱦᱟᱣ ᱥᱮᱬᱟ ᱞᱮᱠᱷᱟᱡ ᱜᱮ ᱢᱤᱫᱴᱮᱱ ᱫᱟᱲᱮ ᱦᱤᱡᱩᱜ ᱛᱟᱵᱚᱱᱟ, ᱟᱛᱛᱚᱵᱤᱥᱥᱟᱥ ᱦᱤᱡᱩᱜᱼᱟ᱾ ᱟᱛᱛᱚᱵᱤᱥᱥᱟᱥ ᱦᱮᱡ ᱞᱮᱱᱠᱷᱟᱱ ᱜᱮ ᱢᱤᱫᱴᱮᱱ ᱢᱟᱱᱮ ᱞᱟᱹᱲᱦᱟᱹᱭ ᱨᱮᱱᱟᱜ ᱢᱤᱫᱴᱮᱱ ᱫᱟᱲᱮ ᱧᱟᱢᱚᱜᱼᱟ᱾ ᱚᱱᱟ ᱦᱚᱛᱮᱡ ᱛᱮ ᱟᱞᱮ ᱞᱮ ᱥᱟᱱᱟᱢ ᱠᱚᱞᱮ ᱢᱮᱛᱟ ᱠᱚᱣᱟ ᱡᱮ ᱟᱯᱮ ᱥᱟᱱᱟᱢ ᱠᱚ ᱚᱞᱚᱜ ᱯᱟᱲᱦᱟᱣ ᱥᱮᱬᱟ ᱦᱚᱪᱚ ᱠᱚᱛᱮ ᱯᱮ ᱜᱤᱫᱟᱹᱨ ᱯᱤᱫᱟᱹᱨ, ᱟᱨ ᱮᱸᱰᱮᱠᱷᱟᱱ ᱜᱮ ᱟᱵᱚᱨᱮᱱ ᱜᱤᱫᱟᱹᱨ ᱯᱤᱫᱟᱹᱨ ᱵᱟᱝ ᱠᱚ ᱮᱲᱮ ᱦᱚᱪᱚᱜᱼᱟ᱾ ᱟᱵᱚ ᱡᱮᱢᱚᱱ ᱵᱚᱱ ᱮᱲᱮ ᱦᱚᱪᱚᱜ ᱠᱟᱱᱟ, ᱡᱮᱢᱚᱱ ᱵᱷᱚᱵᱤᱥᱥᱚᱛ ᱨᱮ ᱟᱵᱚᱨᱮᱱ ᱡᱮ ᱯᱨᱚᱡᱚᱱᱢᱚ, ᱟᱵᱚᱨᱮᱱ ᱜᱤᱫᱟᱹᱨ ᱯᱤᱫᱟᱹᱨ ᱡᱮᱢᱚᱱ ᱟᱞᱚ ᱠᱚ ᱮᱲᱮ ᱦᱚᱪᱚᱜᱼᱟ ᱟᱵᱚ ᱞᱮᱠᱟ᱾ ᱱᱤᱭᱟᱹ ᱜᱮ ᱟᱞᱮᱭᱟᱜ ᱢᱮᱱ ᱛᱮᱱᱟᱜ ᱠᱟᱛᱷᱟ ᱫᱚ᱾ ᱟᱪᱪᱷᱟ, ᱴᱷᱤᱠ ᱟᱪᱷᱮ ᱜᱚᱢᱠᱮ, ᱡᱚᱦᱟᱨ ᱜᱮ᱾ ᱡᱚᱦᱟᱨ ᱜᱮ᱾ ᱯᱚᱥᱪᱤᱢ ᱵᱟᱝᱞᱟ ᱯᱚᱱᱚᱛ ᱨᱮᱱᱟᱜ ᱫᱩᱨᱜᱟᱯᱩᱨ ᱱᱟᱜᱟᱨ ᱨᱮ ᱢᱮᱱᱟᱜ ᱵᱤ ᱡᱳᱱ ᱥᱟᱹᱨᱤ ᱫᱷᱚᱨᱚᱢ ᱡᱟᱦᱮᱨ ᱜᱟᱲ ᱨᱮ ᱯᱩᱭᱞᱩ ᱥᱮᱨᱢᱟ ᱢᱟᱜ ᱢᱚᱬᱮ ᱠᱚ ᱥᱟᱹᱦᱤ ᱡᱩᱦᱤᱭᱮᱫᱟ ᱫᱟᱨᱟᱭ ᱠᱟᱱ 16 ᱟᱨ 17 ᱮᱯᱨᱤᱞ 2022 ᱦᱤᱞᱳᱜ᱾ ᱚᱱᱟ ᱞᱟᱹᱭᱛᱮ ᱚᱸᱰᱮᱱ ᱠᱚ 16 ᱟᱱᱟ ᱦᱚᱲ ᱠᱚ ᱟᱹᱰᱤ ᱠᱩᱨᱩᱢᱩᱴᱩ ᱟᱛᱮ ᱡᱟᱦᱮᱨ ᱜᱟᱲ ᱥᱟᱯᱷᱟ ᱨᱮᱠᱚ ᱪᱷᱩᱴᱟᱹᱣ ᱟᱠᱟᱱᱟ᱾ ᱩᱱᱠᱩ ᱠᱚ ᱞᱟᱹᱭ ᱠᱮᱫᱟ, ᱱᱚᱣᱟ ᱢᱟᱜ ᱢᱚᱬᱮ ᱵᱚᱸᱜᱟ ᱵᱩᱨᱩ ᱨᱮᱱᱟᱜ ᱠᱟᱹᱢᱤ ᱫᱚ 2 ᱥᱮᱨᱢᱟ ᱢᱟᱲᱟᱝ ᱨᱮᱜᱮ ᱦᱩᱭ ᱥᱟᱹᱛ ᱠᱚᱜᱼᱟ, ᱢᱮᱱᱠᱷᱟᱱ ᱠᱳᱨᱳᱱᱟ ᱧᱩᱛᱩᱢᱟᱱ ᱢᱚᱦᱟᱢᱟᱨᱤ ᱠᱷᱟᱹᱛᱤᱨ ᱛᱮ ᱱᱚᱣᱟ ᱵᱚᱸᱜᱟ ᱵᱩᱨᱩ ᱨᱮᱱᱟᱜ ᱠᱟᱹᱢᱤ ᱫᱚ ᱯᱚᱞᱚᱢ ᱜᱚᱜ ᱟᱠᱟᱱᱟ᱾ ᱱᱮᱥ ᱫᱚ ᱟᱹᱰᱤ ᱨᱟᱹᱥᱠᱟᱹ ᱨᱚᱢᱚᱡᱽ ᱟᱨ ᱡᱟᱠ ᱡᱚᱢᱚᱠ ᱟᱛᱮ ᱵᱚᱸᱜᱟ ᱵᱩᱨᱩ ᱫᱮᱵᱟ ᱥᱮᱵᱟ ᱦᱩᱭᱩᱜᱼᱟ᱾ ᱟᱹᱰᱤ ᱦᱟᱦᱟᱲᱟ ᱜᱷᱚᱴᱚᱱ ᱜᱷᱚᱴᱟᱣ ᱮᱱᱟ ᱵᱤ ᱡᱳᱱ ᱥᱟᱹᱨᱤ ᱫᱷᱚᱨᱚᱢ ᱡᱟᱦᱮᱨ ᱜᱟᱲ ᱨᱮ᱾ ᱜᱷᱚᱴᱚᱱ ᱫᱚ ᱦᱩᱭᱩᱜ ᱠᱟᱱᱟ, ᱢᱚᱦᱟᱫᱮᱵ ᱦᱟᱸᱥᱫᱟ ᱧᱩᱛᱩᱢᱟᱱ ᱢᱤᱫ ᱜᱚᱢᱠᱮ ᱟᱹᱰᱤ ᱫᱤᱱ ᱠᱷᱚᱱᱟᱝ ᱛᱤ ᱦᱟᱹᱥᱩ ᱛᱮ ᱡᱩᱵᱩ ᱛᱷᱩᱵᱩ ᱪᱟᱵᱟ ᱞᱮᱱᱟ᱾ ᱛᱤ ᱵᱟᱭ ᱟᱹᱪᱩᱨ ᱵᱟᱲᱟ ᱫᱟᱲᱮᱭᱟᱜ ᱠᱟᱱ ᱛᱟᱦᱮᱸ ᱠᱟᱱᱟ᱾ ᱟᱭᱢᱟ ᱰᱟᱠᱛᱟᱨ ᱴᱷᱮᱱ ᱧᱮᱞ ᱦᱚᱪᱚ ᱠᱟᱛᱮ ᱨᱮᱦᱚᱸ ᱵᱟᱭ ᱵᱩᱜᱤ ᱟᱠᱟᱱ ᱛᱟᱦᱮᱸᱫ᱾ ᱰᱟᱠᱛᱟᱨ ᱠᱚ ᱢᱮᱛᱟᱫᱮ ᱛᱟᱦᱮᱸᱫ, ᱫᱟᱹᱵᱤ ᱴᱷᱮᱱ ᱥᱟᱨᱡᱟᱨᱤ ᱦᱩᱭᱩᱜᱼᱟ᱾ ᱢᱮᱱᱠᱷᱟᱱ ᱡᱟᱦᱮᱨ ᱜᱟᱲ ᱨᱮ ᱱᱟᱥᱮᱭᱟᱜ ᱠᱟᱹᱢᱤ ᱵᱟᱲᱟ ᱠᱟᱛᱮ ᱟᱨ ᱵᱚᱸᱜᱟ ᱵᱩᱨᱩ ᱠᱚᱴᱷᱮᱱ ᱢᱟᱱᱚᱛ ᱠᱮᱫ ᱛᱟᱭᱱᱚᱢ ᱥᱚᱸᱜᱮ ᱛᱮᱜᱮ ᱵᱮᱥ ᱩᱛᱟᱹᱨ ᱮᱱᱟ᱾ ᱵᱤ ᱡᱳᱱ ᱨᱮᱱ ᱢᱟᱹᱡᱷᱤ ᱵᱟᱵᱟ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ ᱟᱠᱚᱣᱟᱜ ᱢᱟᱜ ᱢᱚᱬᱮ ᱵᱚᱸᱜᱟ ᱵᱩᱨᱩ ᱫᱮᱵᱟ ᱥᱮᱵᱟ ᱧᱮᱞ ᱥᱟᱸᱜᱮ ᱟᱨ ᱥᱳᱲᱮ ᱡᱚᱢ ᱫᱤᱥᱚᱢ ᱦᱚᱲ ᱠᱚ ᱟᱞᱮᱭᱟᱜ ᱠᱷᱚᱵᱚᱨ ᱪᱮᱱᱮᱞ ᱛᱟᱞᱟᱛᱮ ᱱᱮᱣᱛᱟ ᱠᱮᱫ ᱠᱚᱣᱟ᱾ ᱢᱟ ᱛᱟᱦᱚᱞᱮ ᱥᱟᱱᱟᱢ ᱠᱚ ᱱᱮᱣᱛᱟ ᱛᱟᱦᱮᱸᱭᱮᱱᱟ, ᱫᱟᱨᱟᱭ ᱠᱟᱱ 16 ᱟᱨ 17 ᱮᱯᱨᱤᱞ ᱦᱤᱞᱳᱜ ᱫᱚᱢᱮᱞ ᱫᱚᱢᱮᱞ ᱥᱚᱦᱚᱨ ᱥᱮᱴᱮᱨᱚᱜ ᱛᱟᱵᱚᱱ ᱯᱮ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱱᱚᱣᱟ ᱡᱟᱦᱮᱨ ᱥᱟᱯᱷᱟ ᱦᱩᱭᱩᱜ ᱠᱟᱱᱟ ᱛᱤᱦᱤᱧ ᱫᱚ᱾ ᱡᱟᱦᱮᱨ ᱢᱟᱜ ᱢᱚᱬᱮ ᱥᱩᱨ ᱟᱠᱟᱱ ᱛᱟᱵᱚᱱᱟ, ᱟᱫᱚ ᱚᱱᱟ ᱢᱟᱜ ᱢᱚᱬᱮ ᱞᱮᱥᱟᱲᱦᱮᱫ ᱛᱮ ᱱᱚᱣᱟ ᱡᱟᱦᱮᱨ ᱥᱟᱯᱷᱟ ᱥᱟᱹᱯᱷᱤ ᱧᱚᱜ ᱦᱩᱭᱩᱜ ᱠᱟᱱᱟ᱾ 16 ᱟᱱᱟ ᱨᱮᱱ ᱥᱟᱱᱟᱢ ᱠᱚᱞᱮ ᱦᱮᱡ ᱠᱟᱱᱟ᱾ ᱟᱨ ᱟᱫᱷᱟ ᱵᱤᱫᱟᱹ ᱡᱟᱦᱟᱸ ᱱᱚᱰᱮᱱᱟᱜ ᱢᱟᱜ ᱢᱚᱬᱮ ᱫᱚ ᱱᱤᱭᱟᱹ ᱵᱟᱹᱭᱥᱟᱹᱠᱷ ᱨᱮᱱᱟᱜ 2 ᱟᱨ 3, ᱱᱤᱭᱟᱹᱜᱮ ᱟᱞᱮᱭᱟᱜ ᱫᱚ ᱯᱩᱭᱞᱟᱹ ᱥᱮᱨᱢᱟ ᱢᱟᱜ ᱢᱚᱬᱮ᱾ 2 ᱥᱮᱨᱢᱟ ᱢᱟᱲᱟᱝ ᱢᱟᱜ ᱢᱚᱬᱮ ᱠᱟᱛᱷᱟ ᱛᱟᱦᱮᱸ ᱠᱟᱱᱟ, ᱢᱮᱱᱠᱷᱟᱱ 2 ᱥᱮᱨᱢᱟ ᱱᱚᱣᱟ ᱠᱳᱵᱷᱤᱰ ᱠᱷᱟᱹᱛᱤᱨ ᱥᱮ ᱠᱳᱨᱳᱱᱟ ᱟᱡᱟᱨ ᱠᱷᱟᱹᱛᱤᱨ ᱵᱟᱞᱮ ᱢᱟᱜ ᱢᱚᱬᱮ ᱠᱟᱱᱟ᱾ ᱟᱞᱮ 16 ᱟᱱᱟ ᱨᱮᱱ ᱟᱛᱮᱫ ᱜᱮ ᱟᱞᱮ ᱫᱚᱞᱮ ᱢᱟᱜ ᱢᱚᱬᱮᱜᱼᱟ᱾ ᱟᱞᱮ ᱫᱚ ᱮᱢᱱᱤ ᱮᱴᱟᱜ ᱦᱚᱲ ᱥᱚᱸᱜᱮ ᱫᱚ ᱵᱟᱝ, ᱟᱫᱚ 16 ᱟᱱᱟ ᱨᱮᱱ ᱯᱮᱲᱟ ᱯᱟᱨᱤᱡᱚᱱ ᱥᱟᱶᱛᱮ ᱡᱟᱦᱟᱸᱭ ᱠᱚ ᱟᱸᱡᱚᱢ ᱧᱟᱢ ᱠᱟᱛᱮ ᱦᱤᱡᱩᱜᱼᱟ, ᱥᱟᱱᱟᱢ ᱠᱚᱜᱮ ᱱᱚᱰᱮ ᱫᱚᱠᱚ ᱦᱮᱡ ᱫᱟᱲᱮᱭᱟᱜᱼᱟ᱾ ᱱᱚᱰᱮ ᱫᱚ ᱵᱟᱨᱭᱟ ᱨᱚᱠᱚᱢ ᱞᱳᱠᱮᱥᱚᱱ ᱢᱮᱱᱟᱜ ᱛᱟᱞᱮᱭᱟ᱾ ᱢᱤᱫᱴᱮᱱ ᱫᱚ ᱦᱩᱭᱩᱜ ᱠᱟᱱ ᱛᱟᱢᱟ, ᱚᱱᱟ ᱱᱮᱴ ᱨᱮ ᱢᱮᱱᱟᱜ ᱛᱟᱞᱮᱭᱟ, ᱥᱟᱹᱨᱤ ᱫᱷᱚᱨᱚᱢ ᱡᱟᱦᱮᱨ ᱛᱷᱟᱱ ᱵᱤᱡᱚᱱ ᱟᱛᱳ 16 ᱟᱱᱟ, ᱥᱮ ᱥᱟᱹᱨᱤ ᱫᱷᱚᱨᱚᱢ ᱡᱟᱦᱮᱨ ᱛᱷᱟᱱ ᱵᱤᱡᱚᱱ᱾ ᱱᱚᱣᱟ ᱱᱮᱴ ᱨᱮ ᱥᱟᱨᱪ ᱞᱮᱠᱷᱟᱡ ᱜᱮ ᱧᱟᱢᱚᱜᱼᱟ, ᱢᱤᱫ ᱱᱚᱢᱵᱚᱨ᱾ ᱫᱚᱥᱟᱨ ᱱᱚᱢᱵᱚᱨ ᱦᱩᱭᱩᱜ ᱠᱟᱱᱟ ᱱᱚᱣᱟ ᱵᱤᱡᱚᱱ ᱴᱟᱣᱩᱱᱥᱤᱯ, ᱡᱟᱦᱟᱸ ᱡᱚᱭᱫᱮᱵ ᱠᱷᱚᱱᱟᱜ ᱫᱚᱠᱠᱷᱤᱱ ᱱᱟᱠᱷᱟ ᱟᱨ ᱥᱮᱵᱠᱳ ᱠᱷᱚᱱᱟᱜ ᱯᱩᱨᱩᱵ ᱱᱟᱠᱷᱟ, ᱱᱚᱣᱟ ᱵᱤᱨ ᱵᱷᱤᱛᱨᱤ ᱨᱮ ᱟᱞᱮᱭᱟᱜ ᱡᱟᱦᱮᱨ ᱫᱚ᱾ ᱮᱠᱪᱩᱭᱮᱞ ᱱᱩᱠᱩ ᱫᱚ ᱫᱤᱥᱚᱢ ᱵᱚᱸᱜᱟ ᱵᱩᱨᱩ ᱛᱚ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱜᱚᱸᱥᱟᱭ, ᱢᱚᱬᱮ ᱠᱚ ᱛᱩᱨᱩᱭ ᱠᱚ, ᱯᱩᱨᱩᱫᱷᱩᱞ ᱢᱮᱱᱟᱭᱟ᱾ ᱛᱟᱨᱯᱚᱨ ᱢᱮᱱᱟᱜ ᱠᱚᱣᱟ ᱥᱤᱢ ᱵᱚᱸᱜᱟ, ᱱᱩᱠᱩ ᱟᱛᱮᱫ ᱜᱮ ᱵᱚᱸᱜᱟ ᱵᱩᱨᱩ ᱫᱚ ᱱᱚᱸᱰᱮ ᱫᱚ ᱟᱥᱚᱞ ᱫᱚ ᱦᱩᱭᱩᱜ ᱠᱟᱱᱟ ᱟᱨᱠᱤ᱾ ᱢᱟᱜ ᱢᱚᱬᱮ ᱨᱮᱫᱚ ᱟᱨᱚ ᱟᱵᱚ ᱡᱟᱦᱮᱨ ᱨᱮ ᱡᱟᱦᱟᱸ ᱞᱮᱠᱟ ᱵᱚᱱ ᱵᱚᱸᱜᱟᱜᱼᱟ ᱵᱟᱦᱟ ᱠᱚᱨᱮ, ᱱᱚᱝᱠᱟ ᱜᱮ ᱥᱮ ᱟᱨᱚ ᱡᱟᱦᱟᱱᱟᱜ ᱵᱟᱹᱲᱛᱤ ᱠᱚᱵᱚᱱ ᱵᱚᱸᱜᱟᱜᱼᱟ? ᱵᱚᱸᱜᱟ ᱵᱩᱨᱩ ᱨᱮᱱᱟᱜ ᱫᱷᱚᱨᱚᱱ ᱫᱚ ᱮᱠᱤ ᱜᱮᱭᱟ, ᱵᱟᱦᱟ ᱞᱮᱠᱟᱜᱮ, ᱠᱤᱱᱛᱩ ᱡᱮᱦᱮᱛᱩ ᱢᱟᱜ ᱢᱚᱬᱮ ᱫᱚ ᱢᱤᱫᱴᱟᱝ ᱰᱮᱴ ᱰᱤᱯᱷᱟᱨ ᱠᱟᱛᱮ, ᱵᱟᱦᱟ ᱵᱚᱸᱜᱟ ᱵᱟᱝ ᱠᱟᱛᱮ ᱡᱚᱠᱷᱚᱱ ᱚᱱᱟ ᱵᱟᱹᱭᱥᱟᱹᱠᱷ ᱵᱚᱸᱜᱟ ᱫᱤᱱᱚᱜᱼᱟ, ᱵᱤᱵᱷᱤᱱᱱᱚ ᱠᱟᱨᱚᱱ ᱛᱮ ᱦᱩᱭ ᱫᱟᱲᱮᱭᱟᱜᱼᱟ᱾ ᱛᱚ ᱱᱚᱰᱮ ᱨᱮᱱ ᱫᱟᱲᱮ ᱠᱚᱫᱚ ᱠᱚ ᱯᱟᱞᱴᱟᱜᱼᱟ ᱟᱠᱚ, ᱯᱩᱱ ᱠᱟᱴᱟ ᱠᱚ ᱦᱩᱭᱩᱜᱼᱟ ᱟᱨᱠᱤ᱾ ᱵᱟᱦᱟ ᱵᱚᱸᱜᱟ ᱨᱮᱱ ᱡᱟᱦᱟᱸᱭ ᱫᱟᱲᱮ ᱵᱚᱱ ᱮᱢᱟ ᱠᱚᱣᱟ ᱵᱟᱨ ᱠᱟᱴᱟ ᱥᱤᱢ, ᱠᱤᱱᱛᱩ ᱱᱚᱣᱟ ᱡᱚᱠᱷᱚᱱ ᱜᱮ ᱢᱟᱜ ᱢᱚᱬᱮ ᱦᱩᱭᱩᱜᱼᱟ, ᱛᱚᱠᱷᱚᱱ ᱫᱚ ᱱᱩᱠᱩ ᱫᱟᱲᱮ ᱠᱚᱠᱚ ᱯᱟᱞᱴᱟᱜᱼᱟ᱾ ᱫᱟᱲᱮ ᱠᱚᱫᱚ ᱪᱤᱞᱤ ᱠᱚᱯᱮ ᱟᱬᱜᱚᱭᱮᱫ ᱠᱚᱣᱟ ᱛᱟᱦᱚᱞᱮ? ᱫᱟᱲᱮ ᱠᱚᱫᱚ ᱱᱩᱠᱩ ᱟᱯᱟᱛᱚᱛᱚ ᱡᱟᱦᱟᱸᱭ ᱯᱩᱱ ᱠᱟᱴᱟ ᱦᱤᱥᱟᱹᱵ ᱛᱮᱫᱚ ᱱᱤᱛᱚᱜ ᱢᱮᱨᱚᱢ ᱢᱮᱱᱟᱜ ᱠᱚᱣᱟ, ᱢᱮᱨᱚᱢ ᱠᱚᱜᱮ ᱠᱚ, ᱥᱟᱶᱛᱮ ᱡᱟᱦᱟᱸᱭ ᱠᱚ ᱵᱟᱯᱞᱟ ᱵᱤᱦᱟᱹ ᱦᱩᱭ ᱠᱟᱱ ᱛᱟᱠᱚᱣᱟ, ᱩᱱᱠᱩ ᱠᱚᱨᱮᱱ ᱦᱚᱸ ᱫᱟᱲᱮ ᱠᱚ ᱮᱢ ᱠᱚᱣᱟ᱾ ᱩᱱᱠᱩ ᱫᱚ ᱥᱤᱢ ᱠᱚ ᱥᱮ ᱵᱟᱨ ᱠᱟᱴᱟ ᱠᱚ ᱫᱟᱲᱮ ᱮᱢ ᱠᱟᱛᱮ ᱩᱱᱠᱩ ᱟᱠᱚᱣᱟᱜ ᱢᱚᱱᱮ ᱨᱮᱱᱟᱜ ᱥᱮ ᱵᱚᱸᱜᱟ ᱵᱩᱨᱩ ᱠᱚ ᱥᱩᱯᱨᱩᱫ ᱞᱮᱱ ᱫᱚ, ᱚᱱᱟ ᱠᱚ ᱮᱢ ᱯᱩᱨᱟᱹᱣᱟ᱾ ᱟᱫᱚ ᱱᱮᱥ ᱫᱚ ᱡᱮᱦᱮᱛᱩ ᱟᱞᱮ ᱞᱮ ᱢᱟᱜ ᱢᱚᱬᱮᱜ ᱠᱟᱱᱟ, ᱚᱱᱟᱛᱮ ᱫᱚ ᱥᱩᱱᱩᱢ ᱥᱤᱸᱫᱩᱨ ᱟᱬᱜᱚ ᱫᱚᱦᱚ ᱟᱠᱟᱫᱟ᱾ ᱟᱨ ᱮᱨᱯᱚᱨᱮ ᱦᱩᱭᱩᱜᱼᱟ ᱱᱚᱣᱟ ᱮᱨᱚᱜ ᱥᱤᱢ, ᱮᱨᱟᱜ ᱥᱤᱢ ᱡᱟᱱᱛᱷᱟᱲ, ᱱᱚᱣᱟ ᱠᱚ ᱢᱮᱱᱟᱜᱼᱟ᱾ ᱟᱫᱚ ᱡᱮᱦᱮᱛᱩ ᱱᱚᱣᱟ ᱫᱩᱨᱜᱟᱹᱯᱩᱨ ᱴᱟᱣᱩᱱᱥᱤᱯ ᱛᱚ, ᱟᱫᱚ ᱱᱚᱣᱟ ᱠᱚᱫᱚ ᱚᱱᱟ ᱯᱚᱨᱮᱛᱮ ᱱᱚᱣᱟ ᱫᱚ ᱵᱟᱞᱮ ᱠᱚᱨᱟᱣᱟ᱾ ᱮᱠᱮᱵᱟᱨᱮ ᱜᱚᱴ ᱥᱤᱢ ᱵᱚᱸᱜᱟ ᱵᱩᱨᱩ ᱠᱟᱛᱮᱫ ᱥᱚᱨᱦᱟᱭ ᱞᱮ ᱥᱚᱨᱦᱟᱭᱚᱜᱼᱟ᱾ ᱱᱚᱸᱰᱮ ᱫᱚ ᱟᱹᱛᱩ ᱫᱚ ᱵᱟᱹᱱᱩᱜᱼᱟ, ᱱᱚᱸᱰᱮ ᱫᱚ ᱡᱚᱛᱚ ᱫᱩᱨᱜᱟᱹᱯᱩᱨ ᱴᱟᱣᱩᱱᱥᱤᱯ, ᱥᱴᱤᱞ ᱴᱟᱣᱩᱱᱥᱤᱯ ᱨᱮᱱ ᱠᱳᱣᱟᱴᱟᱨ ᱨᱮᱱ ᱦᱚᱲ ᱠᱟᱱᱟᱞᱮ ᱟᱨᱠᱤ᱾ ᱵᱟᱨ ᱮᱱᱮᱡ ᱥᱮᱨᱮᱧ ᱪᱷᱟᱲᱟ ᱛᱚ ᱵᱚᱸᱜᱟ ᱵᱩᱨᱩ ᱢᱩᱥᱠᱤᱞ ᱜᱮᱭᱟ᱾ ᱟᱵᱚ ᱫᱚ ᱮᱱᱮᱡ ᱥᱮᱨᱮᱧ ᱛᱟᱞᱟ ᱛᱮᱜᱮ ᱵᱚᱸᱜᱟ ᱵᱩᱨᱩ ᱵᱚᱱ ᱨᱟᱹᱥᱠᱟᱹᱜᱼᱟ᱾ ᱥᱟᱹᱨᱤ ᱫᱷᱚᱨᱚᱢ ᱡᱟᱦᱟᱸ ᱟᱛᱳ 16 ᱟᱱᱟ ᱛᱮᱭᱟᱨ ᱟᱠᱟᱱᱟ, ᱱᱚᱸᱰᱮᱱᱟᱜ ᱱᱚᱣᱟ ᱢᱟᱜ ᱢᱚᱬᱮ ᱠᱟᱱᱟ ᱱᱚᱣᱟ ᱫᱚ᱾ ᱢᱮᱥᱟᱭᱮᱫ ᱠᱚᱣᱟ, ᱠᱳᱱᱳ ᱚᱱᱟ ᱫᱚ ᱢᱟᱱᱮ ᱡᱟ ᱡᱟᱵᱚᱛᱤᱭᱚ ᱱᱤᱡᱮᱨᱮᱱ ᱵᱚᱭᱦᱟ ᱢᱤᱥᱨᱟ ᱠᱚ, ᱦᱚᱯᱚᱱ ᱮᱨᱟ ᱠᱚ ᱡᱟ ᱠᱚ ᱢᱮᱱᱟᱜ ᱠᱚᱣᱟ, ᱡᱚᱛᱚ ᱜᱮ ᱱᱮᱣᱛᱟ ᱠᱟᱛᱮ ᱟᱹᱜᱩ ᱠᱚ ᱦᱩᱭᱩᱜᱼᱟ, ᱚᱱᱟ ᱠᱚ ᱴᱷᱤᱠ ᱜᱮᱭᱟ᱾ ᱦᱮᱸ, ᱯᱚᱥᱪᱤᱢ ᱵᱟᱝᱞᱟ ᱠᱚᱨᱮᱱ ᱠᱟᱱ ᱜᱮᱭᱟᱞᱮ, ᱱᱚᱰᱮ ᱠᱟᱹᱢᱤ ᱠᱷᱟᱹᱛᱤᱨ ᱞᱮ ᱦᱮᱡ ᱟᱠᱟᱱ ᱛᱟᱦᱮᱱ ᱨᱮᱜᱮ ᱵᱟᱯᱞᱟ ᱠᱚᱫᱚ ᱦᱩᱭᱩᱜ ᱠᱟᱱᱟ᱾ ᱟᱨ ᱡᱟᱭᱜᱟ ᱵᱟᱝ ᱠᱷᱟᱹᱛᱤᱨ ᱛᱮ ᱦᱚᱞ ᱠᱚᱫᱚ ᱵᱷᱚᱡᱽ ᱡᱚᱢ ᱞᱟᱹᱜᱤᱫ ᱛᱮᱞᱮ ᱵᱷᱟᱲᱟᱭᱮᱫᱟ ᱟᱨ ᱪᱮᱫ᱾ ᱱᱚᱰᱮ ᱢᱟ ᱵᱟᱦᱟ ᱟᱹᱰᱤ ᱡᱚᱢᱚᱠ ᱜᱮᱭᱟ, ᱵᱟᱦᱟ ᱥᱚᱦᱨᱟᱭ᱾ ᱦᱮᱸ, ᱟᱞᱮ ᱫᱚ ᱢᱚᱴᱟᱢᱩᱴᱤ ᱞᱮ ᱵᱚᱸᱜᱟ ᱵᱩᱨᱩᱭᱟ ᱢᱟᱜᱽ ᱥᱤᱢ ᱠᱷᱚᱱ ᱮᱦᱚᱵ ᱠᱟᱛᱮᱫ, ᱢᱟᱜᱽ ᱥᱤᱢ, ᱛᱟᱨᱯᱚᱨᱮ ᱜᱚᱴ ᱥᱤᱢ ᱟᱨ ᱵᱟᱦᱟ, ᱢᱟᱜ ᱢᱚᱬᱮ, ᱱᱤᱭᱟᱹ ᱜᱮ ᱟᱯᱟᱛᱚᱛᱚ ᱟᱞᱮ ᱫᱚᱞᱮ ᱵᱚᱸᱜᱟ ᱵᱩᱨᱩᱭᱮᱫᱼᱟ᱾ ᱱᱚᱰᱮ ᱟᱨᱚ ᱜᱚᱢᱠᱮ ᱠᱚ ᱢᱮᱱᱟᱜ ᱠᱚᱣᱟ᱾ ᱜᱚᱢᱠᱮ, ᱱᱚᱜᱼᱚᱭ ᱟᱯᱮ ᱠᱚᱢᱟ ᱦᱟᱸᱜ ᱯᱮ ᱧᱮᱞᱚᱜ ᱠᱟᱱ ᱜᱮ, ᱢᱮᱱᱠᱷᱟᱱ ᱟᱯᱮ ᱠᱚᱨᱮᱱ ᱜᱤᱫᱟᱹᱨ ᱯᱤᱫᱟᱹᱨ ᱠᱚ ᱥᱮ ᱱᱮᱛᱟᱨ ᱠᱚᱨᱮᱱ ᱡᱩᱣᱟᱹᱱ ᱠᱚᱲᱟ ᱠᱚ, ᱱᱩᱠᱩ ᱵᱚᱸᱜᱟ ᱵᱩᱨᱩ ᱤᱫᱤ ᱠᱟᱛᱮᱫ ᱥᱮ ᱟᱵᱚ ᱡᱟᱦᱮᱨ ᱛᱷᱟᱱ ᱠᱚ ᱤᱫᱤ ᱠᱟᱛᱮᱫ ᱪᱮᱫ ᱠᱚ ᱵᱷᱟᱹᱵᱤᱛᱚᱜ ᱠᱟᱱ ᱛᱟᱯᱮᱭᱟ? ᱵᱟᱠᱚ ᱧᱮᱞᱚᱜ ᱠᱟᱱ ᱫᱚ? ᱟᱫᱚ ᱵᱟᱠᱚ ᱧᱮᱞᱚᱜ ᱠᱟᱱᱟ᱾ ᱛᱮᱦᱮᱧ ᱫᱚ ᱱᱚᱜᱼᱚᱭ ᱥᱟᱯᱷᱟ ᱥᱟᱹᱯᱷᱤ ᱦᱩᱭᱩᱜ ᱠᱟᱱᱟ, ᱥᱟᱯᱷᱟ ᱥᱟᱹᱯᱷᱤ ᱠᱟᱹᱢᱤ ᱦᱚᱨᱟ᱾ ᱟᱫᱚ ᱮᱢᱱᱤ ᱵᱚᱸᱜᱟ ᱵᱩᱨᱩ ᱡᱚᱠᱷᱚᱱ ᱜᱮ ᱦᱩᱭᱩᱜᱼᱟ ᱱᱚᱸᱰᱮ ᱡᱟᱦᱮᱨ ᱛᱷᱟᱱ ᱨᱮ, ᱵᱟᱦᱟ ᱥᱮ ᱱᱚᱣᱟ ᱯᱟᱥᱮ ᱨᱮᱜᱮ ᱟᱞᱮ ᱢᱟ ᱜᱚᱴ ᱥᱤᱢ ᱞᱮ ᱡᱚᱢ ᱠᱚᱣᱟ, ᱟᱨ ᱛᱚᱠᱷᱚᱱ ᱫᱚ ᱟᱫᱚ ᱜᱤᱫᱟᱹᱨ ᱯᱤᱫᱟᱹᱨ ᱠᱚ ᱡᱚᱛᱚ ᱜᱮᱠᱚ ᱥᱩᱨᱩᱜᱼᱟ᱾ ᱟᱫᱚ ᱱᱤᱛᱚᱜ ᱫᱚ ᱦᱚᱭᱛᱳ ᱥᱮ ᱱᱚᱣᱟ ᱫᱚ ᱥᱟᱯᱷᱟ ᱥᱟᱹᱯᱷᱤ ᱠᱟᱹᱢᱤ ᱛᱚ, ᱚᱱᱟ ᱦᱚᱛᱮᱡ ᱛᱮ ᱟᱫᱚ ᱜᱤᱫᱟᱹᱨ ᱠᱚᱫᱚ ᱦᱚᱭᱛᱳ ᱠᱚ ᱯᱟᱲᱦᱟᱣ ᱠᱚ ᱢᱮᱱᱟᱜ ᱛᱟᱠᱚᱣᱟ, ᱯᱚᱨᱤᱠᱠᱷᱟ ᱠᱚ ᱤᱭᱟᱹ ᱠᱟᱱ ᱛᱟᱠᱚᱣᱟ, ᱪᱟᱞᱟᱜ ᱠᱟᱱᱟ, ᱚᱱᱮᱠᱟᱜ ᱫᱚ ᱦᱩᱭ ᱯᱩᱨᱟᱹᱣ ᱠᱟᱱᱟ᱾ ᱱᱚᱣᱟ ᱫᱚ ᱱᱤᱡᱮ ᱱᱤᱡᱮᱨᱟᱜ ᱪᱤᱱᱛᱟᱹ ᱵᱷᱟᱵᱽᱱᱟ ᱛᱮᱜᱮ ᱡᱟᱦᱟᱸᱭ ᱠᱚ ᱨᱚᱲᱮᱫ ᱛᱟᱵᱚᱱᱟ, ᱱᱚᱣᱟ ᱫᱚ ᱟᱠᱚᱣᱟᱜ ᱱᱤᱡᱚᱥᱥᱚ ᱵᱷᱟᱵᱽᱱᱟ ᱠᱚ ᱨᱚᱲᱮᱫ ᱛᱟᱵᱚᱱᱟ᱾ ᱢᱮᱱᱠᱷᱟᱱ ᱛᱩᱱᱠᱷᱤ ᱛᱚᱞᱟᱥ ᱞᱮᱠᱷᱟᱱ ᱧᱮᱞᱚᱜᱼᱟ, ᱡᱟᱦᱟᱸᱭ ᱡᱟᱦᱟᱸᱭ ᱠᱚ ᱟᱞᱮ ᱞᱮ ᱡᱚᱯᱲᱟᱣ ᱦᱮᱱᱟᱜ ᱞᱮᱭᱟ, ᱟᱞᱮᱨᱮᱱ ᱜᱤᱫᱟᱹᱨ ᱯᱤᱫᱟᱹᱨ ᱠᱚᱫᱚ ᱱᱚᱣᱟ ᱨᱮ ᱟᱹᱰᱤ ᱵᱷᱟᱹᱜᱤ ᱵᱷᱟᱵᱽ ᱛᱮᱜᱮ ᱡᱚᱯᱲᱟᱣ ᱢᱮᱱᱟᱜ ᱠᱚᱣᱟ ᱟᱨᱠᱤ᱾ ᱡᱚᱛᱚ ᱨᱮᱜᱮ ᱠᱚ ᱥᱮᱞᱮᱫᱚᱜᱼᱟ᱾ ᱟᱨ ᱚᱱᱟ ᱫᱚ ᱠᱟᱛᱷᱟ ᱫᱚ ᱵᱟᱝ ᱠᱟᱱᱟ ᱡᱮ ᱟᱞᱮᱨᱮᱱ ᱜᱤᱫᱟᱹᱨ ᱯᱤᱫᱟᱹᱨ ᱦᱚᱸ ᱱᱚᱣᱟ ᱦᱚᱨ ᱰᱟᱦᱟᱨ ᱜᱮᱞᱮ ᱩᱫᱩᱜ ᱟᱠᱚ ᱠᱟᱱᱟ᱾ ᱥᱟᱞᱟᱜ ᱫᱚ ᱵᱟᱞᱮ ᱜᱟᱰᱮ ᱵᱮᱥᱮᱫᱟ᱾ ᱟᱵᱚ ᱥᱟᱱᱛᱟᱲ ᱥᱮᱨᱮᱥᱛᱟ ᱡᱟᱦᱟᱸ ᱦᱟᱯᱲᱟᱢ ᱠᱚᱠᱚ ᱩᱫᱩᱜ ᱠᱟᱱᱟ, ᱚᱱᱟ ᱨᱟᱥᱛᱟ ᱛᱮᱜᱮ ᱱᱤᱛ ᱫᱷᱟᱹᱵᱤᱡ ᱫᱚᱞᱮ ᱛᱟᱲᱟᱢᱮᱫ ᱛᱟᱵᱚᱱᱟ᱾ ᱡᱟᱦᱟᱸᱭ ᱠᱚ ᱦᱟᱸᱜ ᱫᱤᱠᱩ ᱠᱚᱨᱮᱱ ᱵᱚᱸᱜᱟ ᱵᱩᱨᱩ ᱠᱚ ᱵᱚᱸᱜᱟ ᱵᱩᱨᱩ ᱠᱚ ᱠᱟᱱᱟ ᱥᱮ ᱢᱩᱴᱷᱟᱹᱱ ᱠᱚᱨᱮᱫ ᱠᱚ ᱵᱚᱸᱜᱟ ᱵᱩᱨᱩᱭᱮᱫᱟ, ᱱᱩᱠᱩ ᱵᱟᱠᱷᱨᱟ ᱛᱮ ᱟᱢᱟᱜ ᱪᱮᱫ ᱢᱮᱱ? ᱥᱚᱞᱚᱢ ᱞᱚᱴᱚᱢ ᱵᱚᱞᱛᱮ ᱟᱵᱚᱨᱮᱱ ᱵᱚᱸᱜᱟ ᱫᱤᱠᱩ ᱨᱮᱱ ᱵᱷᱮᱜᱟᱨ ᱫᱚ, ᱵᱚᱸᱜᱟ ᱠᱚᱫᱚ ᱟᱹᱰᱤ ᱠᱚ ᱵᱷᱮᱜᱟᱨ ᱜᱮᱭᱟ᱾ ᱩᱱᱠᱩ ᱨᱮᱱ ᱵᱚᱸᱜᱟ ᱥᱟᱞᱟᱜ ᱟᱵᱚᱨᱮᱱ ᱵᱚᱸᱜᱟ ᱫᱚ ᱵᱟᱠᱚ ᱛᱩᱞᱩᱡᱚᱜᱼᱟ᱾ ᱦᱮᱸ ᱥᱮ? ᱟᱵᱚᱨᱮᱱ ᱵᱚᱸᱜᱟ ᱦᱚᱭᱛᱳ ᱵᱟᱵᱚ ᱧᱮᱞ ᱧᱟᱢᱮᱫ ᱠᱚᱣᱟ, ᱠᱤᱱᱛᱩ ᱱᱩᱱᱤᱡ ᱠᱚ ᱫᱟᱲᱮᱭᱟᱱᱟ ᱡᱮ ᱡᱟᱦᱟᱸᱭ ᱵᱩᱡᱽ ᱧᱟᱢ ᱠᱟᱜᱼᱟᱭ ᱯᱟᱞᱮᱫ ᱠᱷᱟᱱ ᱩᱱᱤ ᱜᱮᱭ ᱴᱷᱤᱠᱟᱹᱭᱟ᱾ ᱵᱚᱫᱚᱞᱚᱜ ᱠᱟᱱᱟ, ᱡᱚᱛᱚ ᱜᱮ ᱟᱹᱨᱩ ᱯᱷᱮᱨᱟᱜ ᱠᱟᱱᱟ᱾ ᱥᱟᱶ ᱥᱟᱶᱛᱮ ᱟᱵᱚ ᱠᱚᱨᱮᱱ ᱵᱚᱸᱜᱟ ᱵᱩᱨᱩ ᱦᱚᱸᱵᱚᱱ, ᱡᱮᱦᱮᱛᱩ ᱵᱚᱸᱜᱟ ᱢᱮᱱᱟᱜ ᱠᱚ ᱠᱷᱟᱱ ᱫᱚ ᱵᱚᱸᱜᱟᱣᱟᱜ ᱢᱩᱴᱷᱟᱹᱱ ᱢᱮᱱᱟᱜᱼᱟ, ᱱᱚᱣᱟ ᱠᱚ ᱫᱟᱹᱵᱤᱭᱮᱫᱟ᱾ ᱱᱚᱣᱟ ᱵᱟᱠᱷᱨᱟ ᱛᱮ ᱟᱢ ᱪᱮᱫ ᱮᱢ ᱢᱮᱱᱟ, ᱢᱩᱴᱷᱟᱹᱱ ᱵᱚᱸᱜᱟ ᱤᱫᱤ ᱠᱟᱛᱮ? ᱟᱹᱰᱤ ᱞᱟᱦᱟ ᱥᱮᱫ ᱠᱚ ᱪᱤᱱᱛᱟᱹ ᱵᱷᱟᱵᱽᱱᱟ ᱠᱟᱛᱮ ᱱᱚᱝᱠᱟ ᱠᱚ ᱵᱮᱱᱟᱣ ᱟᱠᱟᱫᱼᱟ, ᱡᱟᱛᱮ ᱦᱚᱲ ᱠᱚ ᱵᱚᱛᱚᱨᱚᱜ ᱢᱟ, ᱥᱮ ᱠᱚ ᱧᱮᱞ ᱡᱚᱝ ᱛᱮ ᱨᱟᱹᱥᱠᱟᱹ ᱧᱚᱜ ᱠᱚ ᱵᱩᱡᱷᱟᱹᱣ ᱢᱟ᱾ ᱚᱱᱟ ᱦᱚᱛᱮᱡ ᱛᱮ ᱩᱱᱠᱩ ᱫᱚ ᱟᱹᱰᱤ ᱪᱟᱞᱟᱠ ᱡᱟᱹᱛᱤ, ᱦᱮᱸ ᱥᱮ᱾ ᱟᱨ ᱟᱵᱚᱨᱮᱱ ᱫᱚ ᱚᱠᱚᱭ ᱵᱮᱱᱟᱣᱟ? ᱢᱩᱨᱛᱤ ᱡᱩᱫᱤᱢ ᱵᱮᱱᱟᱣ ᱫᱟᱲᱮᱭᱟᱫᱟ, ᱛᱟᱦᱚᱞᱮ ᱠᱷᱟᱱ ᱫᱚ ᱟᱹᱵᱤᱱ ᱫᱚ ᱡᱷᱚᱛᱚ ᱜᱮᱵᱤᱱ ᱧᱟᱢ ᱠᱮᱜᱼᱟ ᱛᱚ᱾ ᱢᱩᱴᱷᱟᱹᱱ ᱵᱚᱸᱜᱟ ᱛᱟᱦᱚᱞᱮ ᱞᱟᱹᱠᱛᱤ ᱠᱟᱱᱟ ᱥᱮ ᱵᱟᱝ ᱠᱟᱱᱟ ᱟᱵᱚ ᱥᱟᱶᱛᱟ ᱥᱚᱢᱟᱡᱽ ᱨᱮ? ᱥᱟᱶᱛᱟ ᱥᱚᱢᱟᱡᱽ ᱨᱮᱫᱚ ᱟᱵᱚᱣᱟᱜ ᱢᱩᱴᱷᱟᱹᱱ ᱵᱚᱸᱜᱟ ᱫᱚ ᱮᱠᱫᱚᱢ ᱜᱮ ᱵᱟᱝ ᱞᱟᱹᱠᱛᱤ ᱠᱟᱱᱟ, ᱦᱮᱸ ᱥᱮ᱾ ᱟᱵᱚ ᱡᱟᱦᱟᱸ ᱵᱤᱱᱛᱤ ᱠᱟᱛᱷᱟ ᱨᱮ ᱢᱮᱱᱟᱜ ᱫᱷᱤᱨᱤ, ᱫᱟᱨᱮ, ᱱᱤᱭᱟᱹ ᱠᱚ ᱪᱮᱛᱟᱱ, ᱦᱚᱭ ᱦᱤᱸᱥᱤᱫ, ᱵᱩᱨᱩ, ᱱᱤᱭᱟᱹ ᱠᱚ ᱪᱮᱛᱟᱱ ᱨᱮᱜᱮ ᱡᱟ ᱵᱚ ᱵᱚᱸᱜᱟ ᱵᱩᱨᱩᱭᱟ, ᱱᱤᱭᱟᱹ ᱪᱮᱛᱟᱱ ᱨᱮᱜᱮ ᱟᱹᱞᱤᱧᱟᱜ ᱫᱚ ᱟᱹᱰᱤ ᱵᱤᱥᱥᱟᱹᱥ ᱢᱮᱱᱟᱜᱼᱟ᱾ ᱤᱧ ᱫᱩᱧ ᱞᱟᱹᱭ ᱛᱟᱵᱚᱱᱟ ᱡᱮ ᱢᱩᱴᱷᱟᱹᱱ ᱵᱚᱸᱜᱟ ᱫᱚ ᱟᱵᱚᱨᱮᱱ ᱫᱚ ᱵᱟᱝ ᱠᱟᱱᱟ ᱠᱚ᱾ ᱥᱮᱫᱟᱭ ᱠᱷᱚᱱᱟᱜ ᱡᱟᱦᱟᱸ ᱵᱚᱱ ᱧᱮᱞ ᱟᱹᱜᱩ ᱟᱠᱟᱫ ᱥᱮ ᱟᱹᱨᱤᱪᱟᱹᱞᱤ ᱡᱟᱦᱟᱸ ᱢᱮᱱᱟᱜ ᱟᱱ ᱛᱟᱵᱚᱱᱟ, ᱚᱞ ᱵᱤᱞ ᱨᱮ ᱡᱟᱦᱟᱸ ᱢᱮᱱᱟᱜ ᱟᱱ ᱛᱟᱵᱚᱱᱟ, ᱥᱮ ᱥᱮᱫᱟᱭ ᱦᱟᱲᱟᱢ ᱠᱚᱴᱷᱮᱱ ᱡᱟᱦᱟᱸ ᱟᱸᱡᱚᱢ ᱟᱹᱜᱩ ᱦᱩᱭ ᱠᱟᱱᱟ, ᱡᱮ ᱟᱵᱚᱣᱟᱜ ᱫᱚ ᱡᱟᱦᱟᱸ ᱯᱨᱟᱠᱨᱤᱛᱤᱠ ᱡᱟᱦᱟᱸ ᱱᱚᱰᱮᱱᱤᱡ ᱢᱟᱹᱡᱷᱤ ᱵᱟᱵᱟ ᱢᱮᱱᱟᱭᱟ, ᱱᱩᱭ ᱵᱚᱱ ᱠᱩᱞᱤᱭᱮᱭᱟ᱾ ᱜᱚᱢᱠᱮ, ᱟᱢ ᱢᱤᱫ ᱵᱟᱨ ᱠᱟᱛᱷᱟ ᱢᱟ ᱞᱟᱹᱭ ᱛᱟᱵᱚᱱ ᱢᱮ ᱱᱚᱣᱟ ᱵᱚᱸᱜᱟ ᱵᱩᱨᱩ ᱤᱫᱤ ᱠᱟᱛᱮᱫ᱾ ᱡᱟᱦᱟᱸ ᱟᱢ ᱠᱩᱠᱞᱤᱢ ᱫᱚᱦᱚ ᱟᱠᱟᱫᱟ, ᱱᱚᱣᱟ ᱟᱹᱰᱤ ᱥᱟᱵᱷᱟᱵᱤᱠ ᱠᱩᱠᱞᱤ᱾ ᱛᱮᱦᱮᱧ ᱟᱛᱳ ᱫᱤᱥᱚᱢ ᱵᱟ ᱵᱟᱡᱟᱨ ᱥᱟᱦᱟᱨ ᱠᱚᱨᱮ ᱡᱟᱦᱟᱸ ᱧᱮᱞᱚᱜ ᱠᱟᱱᱟ, ᱥᱟᱹᱨᱤ ᱠᱟᱛᱷᱟ ᱢᱮᱱᱛᱮ ᱢᱤᱫᱴᱮᱱ ᱵᱚᱸᱜᱟ ᱟᱢᱮᱢ ᱵᱮᱱᱟᱣᱮᱭᱟ ᱟᱨ ᱵᱮᱱᱟᱣ ᱠᱟᱛᱮ ᱩᱱᱤ ᱵᱚᱸᱜᱟ ᱫᱟᱜ ᱨᱮᱢ ᱵᱚᱦᱚᱭ ᱫᱟᱲᱮᱭᱟᱭᱟ, ᱱᱩᱱᱟᱹᱜ ᱫᱟᱲᱮ ᱫᱚ ᱢᱚᱱᱮ ᱦᱚᱭ ᱢᱟᱹᱱᱢᱤ ᱴᱷᱮᱱ ᱫᱚ ᱵᱟᱹᱱᱩᱜᱼᱟ᱾ ᱟᱵᱚ ᱢᱤᱫᱴᱮᱱ ᱢᱟᱨᱟᱝ ᱵᱩᱨᱩ ᱥᱮ ᱡᱟᱦᱮᱨ ᱟᱭᱳ ᱥᱮ ᱫᱷᱚᱨᱚᱢ ᱜᱚᱸᱥᱟᱭ, ᱢᱚᱬᱮ ᱠᱚ ᱛᱩᱨᱩᱭ ᱠᱚ ᱡᱟᱦᱟᱸᱭ ᱠᱚᱠᱚ ᱦᱤᱡᱩᱜ ᱛᱟᱵᱚᱱᱟ, ᱦᱟᱲᱟᱢ ᱜᱚᱸᱥᱟᱭ ᱯᱩᱨᱩᱫᱷᱩᱞ ᱠᱚ ᱡᱟᱦᱟᱸᱭ ᱠᱚ ᱟᱵᱚ ᱴᱷᱮᱱ ᱠᱚ ᱫᱮᱠᱷᱟᱜ ᱠᱟᱱᱟ, ᱱᱩᱠᱩ ᱢᱤᱫ ᱫᱤᱱ ᱥᱟᱵ ᱠᱟᱛᱮ ᱢᱤᱫᱴᱮᱱ ᱡᱟᱦᱟᱸᱭ ᱜᱮ ᱴᱷᱮᱱᱮ ᱵᱷᱚᱨ ᱟᱠᱟᱱᱟ, ᱩᱱᱤ ᱟᱵᱚ ᱫᱟᱜ ᱨᱮᱵᱚᱱ ᱵᱚᱦᱚᱭ ᱞᱮᱜᱟᱭᱮᱭᱟ, ᱪᱮᱫ ᱚᱵᱚᱥᱛᱟ ᱦᱩᱭᱩᱜᱼᱟ ᱵᱚᱱ ᱧᱮᱞ ᱧᱟᱢᱟ᱾ ᱫᱤᱠᱩ ᱡᱟᱦᱟᱸᱭ ᱠᱚ ᱥᱮ ᱢᱩᱨᱛᱤ ᱵᱚᱸᱜᱟᱭᱮᱫᱟ ᱠᱚ, ᱡᱟᱦᱟᱸᱭ ᱟᱵᱚᱨᱮᱱ ᱥᱟᱱᱛᱟᱲ ᱠᱚ, ᱪᱷᱟᱹᱛᱤᱠ ᱠᱚᱠᱚ ᱪᱤᱠᱟᱹᱭᱮᱫᱟ, ᱚᱱᱟ ᱫᱚ ᱟᱠᱚᱣᱟᱜ ᱵᱮᱯᱟᱨ᱾ ᱢᱤᱢᱤᱫᱴᱟᱝ ᱡᱟᱹᱛᱤᱭᱟᱜ ᱢᱤᱢᱤᱫ ᱨᱚᱠᱚᱢ ᱵᱚᱸᱜᱟ ᱵᱩᱨᱩ ᱢᱮᱱᱟᱜᱼᱟ, ᱢᱮᱱᱠᱷᱟᱱ ᱥᱟᱱᱛᱟᱲ ᱠᱚᱫᱚ ᱚᱱᱟ ᱨᱤᱛ ᱨᱮᱣᱟᱡᱽ ᱨᱮᱫᱚ ᱟᱵᱚ ᱫᱚ ᱵᱟᱹᱱᱩᱜ ᱵᱚᱱᱟ᱾ ᱟᱵᱚᱨᱮᱱ ᱢᱤᱫᱴᱮᱱ ᱵᱚᱸᱜᱟᱭ ᱦᱤᱡᱩᱜᱼᱟ, ᱩᱱᱤ ᱥᱩᱠ ᱫᱩᱠᱮ ᱞᱟᱹᱭ ᱟᱵᱚᱱᱟ, ᱪᱮᱫ ᱵᱚᱱ ᱪᱤᱠᱟᱹᱭᱮᱫᱟ, ᱪᱮᱫ ᱵᱚᱱ ᱵᱟᱵᱚᱱ ᱪᱤᱠᱟᱹᱭᱟ, ᱚᱠᱟ ᱵᱮᱥ ᱚᱠᱟ ᱵᱟᱹᱲᱤᱡ, ᱡᱚᱛᱚ ᱠᱚ ᱞᱟᱹᱭ ᱟᱵᱚᱱ ᱠᱟᱱᱟ᱾ ᱟᱵᱚ ᱫᱚ ᱦᱚᱸᱜᱼᱚᱭ ᱪᱟᱹᱣᱨᱟᱹᱦᱟ ᱵᱚᱱ ᱰᱟᱠᱟᱣ ᱠᱚᱣᱟ, ᱨᱩᱢ ᱵᱚᱸᱜᱟ ᱵᱚᱱ ᱰᱟᱠᱟᱣ ᱠᱚᱣᱟ ᱫᱟᱸᱥᱟᱭ ᱨᱮ, ᱦᱚᱸᱜᱼᱚᱭ ᱵᱟᱦᱟ ᱥᱚᱦᱨᱟᱭ ᱨᱮ, ᱵᱟᱦᱟ ᱨᱮ ᱵᱤᱥᱮᱥ ᱠᱚᱨᱮ ᱨᱩᱢ ᱵᱚᱸᱜᱟ ᱠᱚ ᱦᱤᱡᱩᱜ ᱛᱟᱵᱚᱱᱟ, ᱦᱮᱡ ᱠᱟᱛᱮ ᱠᱚ ᱞᱟᱹᱭᱟ᱾ ᱟᱵᱚ ᱢᱟ ᱦᱚᱸᱜᱼᱚᱭ ᱟᱵᱚ ᱛᱮᱢᱟ ᱵᱟᱵᱚᱱ ᱵᱚᱸᱜᱟᱭ, ᱱᱚᱣᱟ ᱢᱟᱜ ᱢᱚᱬᱮ ᱨᱮᱫᱚ ᱟᱵᱚ ᱫᱚ ᱩᱱᱠᱩ ᱜᱚᱸᱥᱟᱭ ᱠᱚ ᱡᱟᱦᱟᱸᱭ ᱜᱚᱢᱠᱮ, ᱨᱩᱢ ᱵᱚᱸᱜᱟᱣᱟᱜ ᱠᱟᱛᱷᱟᱢ ᱞᱟᱹᱭ ᱠᱮᱫᱟ, ᱟᱵᱚᱨᱮᱱ ᱟᱭᱢᱟ ᱥᱟᱶᱛᱟ ᱥᱩᱥᱟᱹᱨᱤᱭᱟᱹ ᱜᱮ ᱚᱱᱟ ᱨᱩᱢᱩᱜ ᱵᱩᱞᱩᱜ, ᱱᱚᱣᱟ ᱠᱚᱫᱚ ᱠᱚ ᱢᱮᱱᱫᱟ ᱡᱮ ᱮᱲᱮ ᱵᱷᱩᱲᱩᱡ ᱨᱮᱱᱟᱜ ᱢᱤᱫᱴᱮᱱ ᱯᱟᱱᱛᱷᱟ ᱠᱟᱱᱟ᱾ ᱱᱚᱣᱟ ᱵᱟᱠᱷᱨᱟᱛᱮ, ᱨᱩᱢ ᱵᱟᱠᱷᱨᱟᱛᱮ ᱟᱢ ᱪᱮᱫ ᱮᱢ ᱢᱮᱱᱟ? ᱡᱟᱦᱟᱸᱭ ᱠᱚ ᱱᱚᱣᱟ ᱠᱚ ᱞᱟᱹᱭᱫᱟ, ᱱᱩᱠᱩ ᱟᱫᱚ ᱥᱟᱱᱛᱟᱲ ᱠᱟᱱᱟ ᱥᱮᱠᱚ ᱵᱟᱝ ᱠᱟᱱᱟ, ᱱᱚᱣᱟ ᱢᱤᱫᱴᱮᱱ ᱟᱹᱰᱤ ᱢᱟᱨᱟᱝ ᱠᱚᱥᱪᱟᱱ ᱢᱮᱱᱟᱜᱼᱟ᱾ ᱡᱮ ᱩᱱᱠᱩ ᱡᱩᱫᱤ ᱥᱟᱱᱛᱟᱲ ᱠᱚ ᱦᱩᱭᱩᱜᱼᱟ, ᱩᱱᱠᱩᱣᱟᱜ ᱵᱩᱠᱟᱹ ᱡᱩᱫᱤ ᱛᱚᱯᱟ ᱡᱩᱫᱤ ᱟᱛᱳ ᱨᱮ ᱛᱟᱦᱮᱱᱟ, ᱟᱨ ᱡᱩᱫᱤ ᱩᱱᱠᱩ ᱥᱟᱱᱛᱟᱲ ᱥᱟᱶᱛᱟ ᱨᱮᱱᱟᱜ ᱟᱹᱨᱤ ᱞᱮᱠᱟ ᱠᱟᱛᱮᱫ ᱪᱷᱟᱹᱴᱭᱟᱹᱨ ᱦᱩᱭ ᱠᱟᱱ ᱛᱟᱠᱚᱣᱟ᱾ ᱥᱟᱱᱟᱢ ᱫᱮᱥ ᱫᱤᱥᱚᱢ ᱨᱮᱱ ᱜᱚ ᱵᱟᱵᱟ ᱠᱚ ᱴᱷᱮᱱ ᱡᱚᱦᱟᱨ᱾ ᱟᱯᱮ ᱴᱷᱮᱱ ᱱᱮᱦᱚᱨ ᱛᱟᱦᱮᱱ ᱠᱟᱱᱟ, ᱱᱚᱣᱟ ᱫᱟᱨᱟᱭ ᱠᱟᱱ 2 ᱟᱨ 3 ᱵᱟᱹᱭᱥᱟᱹᱠᱷ ᱱᱚᱣᱟ ᱢᱟᱜ ᱢᱚᱬᱮ ᱨᱮ ᱫᱚᱢᱮᱞ ᱫᱚᱢᱮᱞ ᱦᱮᱡ ᱠᱟᱛᱮ ᱱᱚᱣᱟ ᱢᱟᱜ ᱢᱚᱬᱮ ᱵᱚᱱ ᱥᱟᱹᱠᱷᱤ ᱥᱚᱵᱷᱟᱭᱟ᱾ ᱧᱮᱞ ᱡᱟᱦᱟᱸᱭ ᱠᱚ ᱵᱟᱵᱚᱱ ᱵᱟᱲᱟᱭ ᱠᱟᱫᱟ, ᱩᱱᱠᱩ ᱱᱚᱰᱮ ᱵᱚᱱ ᱵᱟᱲᱟᱭ ᱡᱚᱝᱟ, ᱡᱟᱦᱟᱸᱭ ᱵᱟᱵᱚᱱ ᱧᱮᱞ ᱠᱟᱫᱟ, ᱩᱱᱠᱩ ᱵᱚᱱ ᱧᱮᱞ ᱡᱚᱝᱟ᱾ ᱱᱚᱣᱟ ᱥᱟᱹᱨᱤ ᱫᱷᱚᱨᱚᱢ ᱡᱟᱦᱮᱨ ᱛᱷᱟᱱ ᱵᱤᱡᱚᱱ ᱟᱛᱳ 16 ᱟᱱᱟ ᱨᱮᱱ ᱢᱟᱹᱡᱷᱤ ᱵᱟᱵᱟ ᱞᱮᱠᱟ ᱠᱟᱛᱮ ᱤᱧ ᱥᱟᱱᱟᱢ ᱠᱚᱴᱷᱮᱱ ᱱᱚᱣᱟ ᱱᱮᱦᱚᱨ ᱡᱚᱦᱟᱨ ᱠᱟᱛᱮ ᱤᱧ ᱞᱟᱹᱭᱫᱟ ᱡᱮ ᱮᱱᱦᱤᱞᱳᱜ ᱫᱚ ᱢᱟ ᱮᱱᱠᱷᱟᱱ ᱫᱚᱢᱮᱞ ᱫᱚᱢᱮᱞ ᱥᱚᱦᱚᱨ ᱥᱮᱴᱮᱨᱚᱜ ᱛᱟᱵᱚᱱ ᱯᱮ᱾ ᱥᱟᱶᱛᱮ ᱥᱟᱨ ᱥᱟᱹᱜᱩᱱ ᱴᱤᱵᱷᱤ ᱨᱮᱱ ᱛᱮᱦᱮᱧ ᱱᱚᱰᱮ ᱫᱮᱵᱫᱟᱥ ᱵᱟᱹᱵᱩᱭ ᱦᱮᱡ ᱠᱟᱱᱟ, ᱥᱟᱶᱛᱮ ᱟᱨᱚ ᱡᱟᱦᱟᱸᱭ ᱠᱚ ᱥᱟᱨ ᱥᱟᱹᱜᱩᱱ ᱴᱤᱵᱷᱤ ᱨᱮ ᱢᱮᱱᱟᱜ ᱠᱚᱣᱟ, ᱥᱟᱱᱟᱢ ᱠᱚᱜᱮ ᱤᱧ ᱯᱟᱦᱴᱟ ᱠᱷᱚᱱ ᱱᱮᱣᱛᱟ ᱛᱟᱦᱮᱸᱭᱮᱱᱟ᱾ ᱥᱟᱨᱦᱟᱣ ᱜᱮ᱾ ᱞᱮᱜᱮᱛ ᱦᱟᱹᱨᱭᱟᱹᱲ ᱵᱤᱨ ᱵᱩᱨᱩ ᱫᱤᱥᱚᱢ ᱞᱚᱞᱚ ᱥᱤᱛᱩᱝ ᱨᱮᱦᱚᱸ ᱡᱤᱭᱟᱹᱲ ᱜᱮ ᱵᱩᱡᱷᱟᱹᱜᱼᱟ᱾ ᱱᱟᱱᱟ ᱦᱩᱱᱟᱹᱨ ᱫᱟᱨᱮ ᱠᱚᱨᱮᱱᱟᱜ ᱵᱟᱦᱟ ᱢᱟᱦᱠᱟ ᱢᱟᱦᱠᱤ ᱥᱚᱛᱮ ᱵᱤᱨ ᱠᱷᱚᱱ ᱩᱰᱩᱠ ᱦᱤᱡᱩᱜ ᱜᱮ ᱵᱟᱝ ᱥᱟᱱᱟ ᱠᱮᱢᱟ᱾ ᱱᱤᱭᱟᱹ ᱠᱚ ᱫᱤᱱ ᱢᱟ ᱢᱟᱛᱠᱚᱢ ᱜᱮᱞᱮ ᱟᱠᱟᱱᱟ᱾ ᱛᱷᱚᱯᱟ ᱛᱷᱚᱯᱟ ᱚᱱᱟ ᱨᱮᱱᱟᱜ ᱥᱚ ᱢᱟ ᱟᱹᱰᱤ ᱡᱩᱫᱟᱹ ᱜᱮ, ᱡᱚᱡᱚᱢ ᱜᱮ ᱥᱟᱱᱟ ᱢᱮᱭᱟ᱾ ᱞᱟᱦᱟᱛᱮ ᱞᱮᱠᱟ ᱱᱮᱛᱟᱨ ᱠᱟᱛᱮ ᱢᱟᱛᱠᱚᱢ ᱫᱟᱨᱮ ᱵᱟᱝ ᱧᱮᱞᱚᱜᱚᱜ ᱠᱟᱱᱟ, ᱮᱱᱛᱮ ᱨᱮᱦᱚᱸ ᱢᱤᱫ ᱵᱟᱨ ᱴᱚᱴᱷᱟ ᱠᱚᱨᱮ ᱫᱚ ᱟᱹᱰᱤ ᱥᱟᱸᱜᱮ ᱢᱮᱱᱟᱜ ᱟᱠᱟᱫᱟ᱾ ᱢᱟᱛᱠᱚᱢ ᱨᱮᱱᱟᱜ ᱢᱮᱱ ᱞᱮᱠᱷᱟᱱ ᱯᱩᱭᱞᱳ ᱨᱮ ᱵᱟᱦᱟ ᱛᱮᱫ ᱚᱱᱟ ᱨᱮᱱᱟᱜ ᱜᱮ ᱟᱭᱢᱟ ᱞᱮᱠᱟ ᱵᱮᱵᱚᱦᱟᱨ ᱜᱟᱱᱚᱜᱼᱟ, ᱢᱮᱱᱫᱚ ᱡᱚᱢ ᱜᱟᱱᱚᱜᱼᱟ᱾ ᱢᱟᱛᱠᱚᱢ ᱛᱤᱠᱤ, ᱢᱟᱛᱠᱚᱢ ᱞᱟᱴᱷᱮ ᱟᱨᱦᱚᱸ ᱟᱭᱢᱟ ᱞᱮᱠᱟᱛᱮ ᱡᱚᱢ ᱜᱟᱱᱚᱜᱼᱟ, ᱡᱟᱦᱟᱸ ᱫᱚ ᱱᱤᱛ ᱠᱟᱛᱮ ᱟᱫ ᱥᱮ ᱦᱤᱲᱤᱧ ᱤᱫᱤᱜ ᱠᱟᱱᱟ᱾ ᱮᱠᱮᱱ ᱢᱟᱛᱠᱚᱢ ᱯᱟᱹᱣᱨᱟᱹ ᱥᱮ ᱦᱟᱺᱰᱤ ᱢᱮᱱ ᱞᱮᱠᱷᱟᱱ ᱫᱚ ᱵᱟᱝ ᱦᱩᱭᱩᱜᱼᱟ᱾ ᱵᱟᱦᱟ ᱛᱮᱫ ᱡᱚᱢ ᱜᱟᱱᱚᱜ ᱠᱟᱱ ᱜᱮ, ᱵᱟᱦᱟ ᱠᱷᱚᱱ ᱵᱟᱠᱲᱮ ᱵᱚᱫᱚᱞᱚᱜ ᱠᱟᱱᱟ, ᱚᱱᱟ ᱦᱚᱸ ᱩᱛᱩ ᱠᱟᱛᱮᱫ ᱵᱚᱱ ᱡᱚᱢᱮᱫ ᱠᱟᱱᱟ᱾ ᱛᱤᱱᱨᱮ ᱵᱤᱞᱤᱜ ᱠᱟᱱᱟ, ᱚᱱᱟ ᱚᱠᱛᱮ ᱦᱚᱸᱵᱚᱱ ᱡᱚᱢᱮᱫ ᱠᱟᱱᱟ᱾ ᱤᱱᱟᱹ ᱛᱟᱭᱱᱚᱢ ᱠᱩᱸᱭᱰᱤ, ᱚᱱᱟ ᱠᱷᱚᱱ ᱦᱚᱸ ᱥᱩᱱᱩᱢ ᱵᱚᱱ ᱧᱟᱢᱮᱫ ᱠᱟᱱᱟ᱾ ᱱᱚᱝᱠᱟ ᱜᱮ ᱟᱨᱦᱚᱸ ᱛᱤᱱᱟᱹᱜ ᱪᱚᱝ ᱪᱮᱠᱟ ᱜᱟᱱᱚᱜᱼᱟ, ᱵᱟᱝ ᱵᱚᱱ ᱵᱟᱰᱟᱭ ᱛᱤᱭᱟᱹᱜ ᱟᱠᱟᱫᱟ᱾ ᱵᱤᱨ ᱵᱩᱨᱩ ᱛᱮ ᱯᱮᱨᱮᱡ ᱫᱤᱥᱚᱢ, ᱥᱟᱡᱟᱣ ᱟᱠᱟᱱ ᱫᱤᱥᱚᱢ ᱵᱤᱨ ᱵᱩᱨᱩ ᱨᱮ ᱢᱮᱱᱟᱜ ᱠᱷᱟᱹᱛᱤᱨ ᱚᱸᱰᱮ ᱠᱷᱚᱱ ᱜᱮ ᱟᱯᱟᱥᱩᱞᱚᱜ ᱟᱹᱰᱤ ᱜᱟᱱ ᱫᱩᱨᱤᱵᱟᱱᱟ ᱠᱚ ᱢᱮᱱᱟᱜ ᱛᱮ ᱵᱟᱧᱪᱟᱣ ᱨᱮᱱᱟᱜ ᱦᱚᱨ ᱰᱟᱦᱟᱨ ᱵᱚᱱ ᱯᱟᱸᱡᱟ ᱡᱚᱝ ᱠᱟᱱᱟ᱾ ᱩᱲᱤᱥᱥᱟ ᱯᱚᱱᱚᱛ ᱠᱮᱱᱫᱩᱡᱷᱟᱨ ᱴᱚᱴᱷᱟ ᱟᱭᱢᱟ ᱥᱟᱸᱜᱮ ᱦᱚᱲ ᱦᱚᱯᱚᱱ ᱠᱚ ᱢᱮᱱᱟᱜ ᱠᱚᱣᱟ᱾ ᱵᱤᱨ ᱵᱩᱨᱩ ᱦᱚᱸ ᱥᱟᱸᱜᱮ ᱜᱮ ᱢᱮᱱᱟᱜᱼᱟ᱾ ᱪᱟᱹᱛ ᱵᱚᱸᱜᱟ ᱥᱟᱹᱨᱫᱤ ᱥᱤᱛᱩᱝ ᱡᱟᱨᱟᱫ ᱡᱟᱨᱟᱫ ᱢᱟᱛᱠᱚᱢ ᱦᱟᱞᱟᱝ ᱠᱚ ᱫᱩᱠᱟᱱ ᱠᱟᱱᱟ ᱚᱱᱟ ᱴᱚᱴᱷᱟ ᱠᱚᱨᱮᱱ ᱦᱚᱲ ᱦᱚᱯᱚᱱ ᱠᱚ᱾ ᱦᱟᱞᱟᱝ ᱡᱟᱨᱣᱟ ᱠᱟᱛᱮ ᱛᱟᱥᱮ ᱨᱚᱦᱚᱲ ᱟᱨ ᱠᱚ ᱟᱠᱷᱨᱤᱧᱮᱫ ᱠᱟᱱᱟ᱾ ᱦᱟᱞᱟᱝ ᱟᱨ ᱛᱟᱥᱮ ᱨᱚᱦᱚᱲ ᱡᱟ ᱫᱤᱱ ᱤᱱᱟᱹ ᱠᱚᱛᱮ ᱜᱮ ᱯᱟᱨᱚᱢᱚᱜ ᱠᱟᱱ ᱛᱟᱠᱚᱣᱟ᱾ ᱜᱷᱟᱨᱚᱸᱡᱽ ᱪᱟᱞᱟᱣ ᱵᱟᱱᱟᱣ, ᱜᱤᱫᱟᱹᱨ ᱯᱟᱲᱦᱟᱣ ᱦᱚᱪᱚ, ᱨᱟᱱ ᱢᱩᱨᱜᱟᱹᱱ ᱦᱚᱪᱚ ᱞᱟᱹᱜᱤᱫ ᱠᱤᱪᱷᱤ ᱜᱟᱱ ᱫᱚᱦᱚ ᱡᱚᱜᱟᱣ ᱨᱮᱱᱟᱜ ᱦᱚᱸ ᱠᱩᱨᱩᱢᱩᱴᱩᱭᱮᱫ ᱠᱟᱱᱟ᱾ ᱢᱮᱱᱠᱷᱟᱱ ᱵᱟᱡᱟᱨ ᱨᱮ ᱟᱠᱷᱨᱤᱧ ᱠᱟᱛᱮ ᱴᱷᱤᱠ ᱥᱟᱺᱦᱤᱡ ᱠᱩᱲᱟᱹᱭ ᱠᱚ ᱵᱟᱝ ᱠᱚ ᱧᱟᱢᱮᱫ ᱠᱟᱱᱟ᱾ ᱥᱚᱨᱠᱟᱨ ᱯᱟᱦᱴᱟ ᱛᱷᱚᱲᱟᱭ ᱢᱮᱫ ᱞᱩᱛᱩᱨᱟᱜ ᱠᱷᱟᱱ ᱯᱟᱥᱮᱡ ᱪᱚᱝ ᱦᱚᱲ ᱦᱚᱯᱚᱱ ᱠᱚ ᱛᱷᱚᱲᱟ ᱜᱟᱱ ᱞᱟᱵᱷ ᱠᱚ ᱧᱟᱢ ᱵᱚᱛᱮᱡ ᱠᱮᱭᱟ᱾ ᱢᱟᱛᱠᱚᱢ ᱦᱟᱞᱟᱝ ᱠᱤᱱ ᱪᱮᱫ ᱠᱤᱱ ᱞᱟᱹᱭ ᱟᱠᱟᱫᱟ, ᱫᱮᱞᱟ ᱛᱟᱦᱚᱞᱮ ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱵᱚᱥᱚᱱᱛᱚ ᱥᱚᱨᱮᱱ᱾ ᱢᱟᱛᱠᱚᱢ ᱩᱱᱟᱹᱜ ᱯᱚᱨᱤᱥᱨᱚᱢ ᱠᱟᱛᱮ ᱞᱮ ᱦᱟᱞᱟᱝᱮᱜᱼᱟ, ᱥᱚᱨᱠᱟᱨ ᱩᱱᱟᱹᱜ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱡᱟᱦᱟᱸ ᱯᱷᱚᱲᱚ ᱨᱮ ᱟᱞᱮ 10 ᱴᱟᱠᱟ 12 ᱴᱟᱠᱟ ᱛᱮᱞᱮ ᱟᱹᱠᱷᱨᱤᱧᱮᱜᱼᱟ, ᱨᱮᱴ ᱵᱟᱭ ᱵᱟᱲᱦᱟᱜ ᱠᱟᱱᱟ᱾ ᱩᱱᱟᱹᱜ ᱥᱤᱛᱩᱝ ᱨᱮᱢ ᱦᱟᱞᱟᱝᱟ, ᱚᱱᱟᱜᱮ ᱦᱟᱨᱠᱮᱛ ᱵᱩᱡᱷᱟᱹᱜ ᱠᱟᱱᱟ᱾ ᱨᱮᱴ ᱵᱟᱭ ᱫᱷᱟᱨᱡᱚᱜ ᱠᱟᱱ ᱠᱷᱟᱹᱛᱤᱨ ᱚᱱᱟᱛᱮ ᱵᱮᱯᱟᱨᱤ ᱠᱚᱞᱮ ᱮᱢᱟᱣ ᱠᱟᱱᱟ ᱠᱚᱢ ᱫᱟᱢ ᱛᱮ᱾ ᱪᱮᱫ ᱠᱚᱧ ᱨᱚᱲᱟ? ᱥᱚᱠᱛᱚ ᱫᱷᱟᱨᱟ ᱨᱚᱲ᱾ ᱟᱠᱟᱫ ᱛᱮ? ᱦᱳᱭ᱾ ᱦᱮᱸ᱾ ᱢᱟᱛᱠᱚᱢ ᱦᱟᱞᱟᱝ ᱛᱮ ᱦᱚᱲ ᱠᱚᱞᱮ ᱦᱮᱸᱫᱮ ᱥᱟᱭᱮᱱᱟ ᱩᱱᱟᱹᱜ ᱥᱤᱛᱩᱝ ᱨᱮ᱾ ᱟᱨ ᱫᱟᱢ ᱦᱚᱸ ᱵᱟᱭ ᱫᱟᱢᱚᱜ ᱠᱟᱱᱟ, 12 ᱴᱟᱠᱟ ᱛᱮᱞᱮ ᱟᱹᱠᱷᱨᱤᱧᱮᱜᱼᱟ᱾ ᱱᱚᱣᱟ ᱦᱚᱸ ᱥᱚᱨᱠᱟᱨ ᱦᱚᱸ ᱩᱱᱟᱹᱜ ᱰᱷᱮᱨ ᱛᱮ ᱠᱤᱨᱤᱧ ᱠᱷᱟᱱᱮ ᱦᱩᱱᱟᱹᱝ ᱠᱤᱪᱷᱩ ᱯᱩᱭᱥᱟᱹ ᱨᱮᱦᱚᱸ ᱞᱮ ᱦᱩᱭᱟ᱾ ᱟᱨ ᱮᱴᱟᱜᱟᱜ ᱪᱮᱫ ᱦᱚᱸ ᱠᱟᱹᱢᱤ ᱫᱷᱟᱱᱫᱟ ᱠᱚᱢᱟ ᱪᱮᱫ ᱦᱚᱸ ᱵᱟᱹᱪᱩᱜ ᱟᱹᱱᱤᱡ᱾ ᱵᱚᱲᱦᱮ ᱛᱮ ᱱᱚᱣᱟ ᱥᱤᱛᱩᱝ ᱨᱮ ᱢᱟᱛᱠᱚᱢ ᱞᱮ ᱦᱟᱞᱟᱝᱮᱜᱼᱟ᱾ ᱟᱨ ᱥᱚᱨᱠᱟᱨ ᱦᱩᱱᱟᱹᱝ ᱡᱟᱦᱟᱱ ᱠᱟᱹᱢᱤ ᱫᱷᱟᱱᱫᱟ ᱠᱚ ᱮᱦᱚᱵ ᱟᱞᱮ ᱠᱷᱟᱱ ᱚᱱᱟ ᱠᱚᱦᱚᱸ ᱞᱮ ᱠᱟᱹᱢᱤᱭᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾